ᱥᱟᱹᱜᱩᱱ ᱡᱚᱦᱟᱨ᱾ ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢᱤᱧ ᱵᱟᱰᱟᱭ ᱦᱚᱪᱚᱭᱮᱫ ᱵᱚᱱᱟ᱾ ᱤᱧ ᱜᱮ ᱢᱚᱫᱷᱩᱢᱤᱛᱟ᱾ ᱥᱟᱱᱟᱢ ᱠᱚᱜᱮ ᱵᱚᱱ ᱱᱟᱯᱟᱭ ᱵᱟᱲᱟ ᱜᱮᱭᱟ ᱡᱟᱹᱱᱤᱡ ᱠᱷᱟᱱ, ᱟᱨ ᱱᱟᱯᱟᱭ ᱵᱟᱲᱟ ᱜᱮᱵᱚᱱ ᱛᱟᱦᱮᱸ ᱠᱚᱜ ᱢᱟ᱾ ᱛᱤᱦᱤᱧᱟᱜ ᱠᱷᱚᱵᱚᱨ ᱠᱚᱫᱚ ᱦᱩᱭᱩᱜ ᱠᱟᱱᱟ᱾ ᱟᱹᱫᱤᱵᱟᱹᱥᱤ ᱥᱟᱱᱛᱟᱲ ᱛᱤᱨᱞᱟᱹ ᱢᱟᱱᱚᱛᱟᱱᱤ ᱫᱨᱚᱯᱚᱫᱤ ᱢᱩᱨᱢᱩ ᱵᱷᱟᱨᱚᱛ ᱫᱤᱥᱚᱢ ᱨᱮᱱ ᱨᱟᱥᱴᱨᱚᱯᱚᱛᱤ ᱞᱮᱠᱟᱛᱮ ᱠᱤᱨᱤᱭᱟᱹ ᱟᱛᱟᱝ ᱨᱮᱱᱟᱜ ᱨᱟᱹᱥᱠᱟᱹ ᱛᱮ ᱢᱤᱪᱷᱤᱞ ᱥᱟᱶᱛᱮ ᱮᱱᱮᱡ ᱥᱮᱨᱮᱧ᱾ ᱟᱡᱚᱫᱤᱭᱟᱹ ᱡᱟᱫᱩᱜᱚᱲᱟ ᱮᱥᱮᱥᱠᱮ ᱨᱮᱱ ᱦᱮᱰᱢᱟᱥᱴᱟᱨ ᱥᱤᱵᱷᱤᱠ ᱯᱩᱞᱤᱥ ᱴᱷᱮᱱ ᱢᱟᱜ ᱦᱚᱪᱚ ᱨᱮᱱᱟᱜ ᱚᱵᱷᱤᱡᱳᱜᱽ᱾ ᱥᱟᱨᱟ ᱵᱷᱟᱨᱚᱛ ᱠᱨᱤᱥᱚᱠ ᱥᱚᱵᱷᱟ ᱟᱨ ᱥᱟᱨᱟ ᱵᱷᱟᱨᱚᱛ ᱠᱷᱮᱛ ᱢᱚᱡᱩᱨ ᱤᱭᱩᱱᱤᱭᱚᱱ ᱯᱚᱥᱪᱤᱢ ᱢᱮᱫᱤᱱᱤᱯᱩᱨ ᱦᱚᱱᱚᱛ ᱥᱟᱞᱵᱚᱱᱤ ᱵᱚᱱᱚᱛ ᱠᱩᱢᱩᱴ ᱯᱟᱦᱴᱟ ᱠᱷᱚᱱ ᱵᱤᱰᱤᱳ ᱚᱯᱷᱤᱥ ᱨᱮ ᱵᱤᱠᱠᱷᱳᱵᱷ ᱰᱮᱯᱩᱴᱮᱥᱚᱱ ᱦᱩᱭ ᱮᱱᱟ᱾ ᱨᱟᱹᱥᱠᱟᱹ ᱛᱮ ᱪᱷᱮᱡ ᱵᱮᱡ, ᱨᱟᱹᱥᱠᱟᱹ ᱛᱮ ᱠᱚᱲᱟᱢ ᱫᱟᱹᱨᱭᱟᱹ ᱜᱮᱠᱚ ᱵᱩᱡᱷᱟᱹᱣ ᱠᱮᱫᱟ᱾ ᱟᱛᱳ ᱰᱤᱦᱟᱹᱛ, ᱥᱟᱦᱟᱨ ᱱᱟᱜᱟᱨ, ᱥᱟᱱᱟᱢ ᱴᱚᱴᱷᱟ ᱨᱮᱱ ᱥᱟᱱᱛᱟᱲ ᱟᱹᱫᱤᱵᱟᱹᱥᱤ ᱠᱚ ᱨᱟᱹᱥᱠᱟᱹ ᱛᱮᱠᱚ ᱪᱷᱤᱞ ᱵᱤᱞᱟᱹᱣ ᱵᱟᱲᱟᱭᱮᱱᱟ᱾ ᱠᱩᱥᱤ ᱨᱮᱱᱟᱝ ᱜᱮᱛᱚ ᱠᱟᱛᱷᱟ, ᱵᱷᱟᱨᱚᱛ ᱨᱮᱱᱟᱜ ᱥᱚᱨᱮᱥ ᱦᱩᱫᱟᱹ ᱨᱮ ᱫᱩᱲᱩᱵ ᱮᱱᱟᱭ ᱟᱹᱫᱤᱵᱟᱹᱥᱤ ᱥᱟᱱᱛᱟᱲ ᱛᱤᱨᱞᱟᱹ ᱦᱚᱯᱚᱱ᱾ ᱥᱟᱱᱛᱟᱲ ᱦᱚᱯᱚᱱᱟᱜ ᱢᱟᱹᱱ ᱢᱚᱦᱚᱛ ᱫᱷᱟᱹᱨᱛᱤ ᱫᱤᱥᱚᱢ ᱨᱮ ᱱᱟᱣᱟ ᱠᱟᱨᱛᱮ ᱜᱩᱨᱞᱟᱹᱣ ᱠᱟᱱᱟ᱾ ᱚᱱᱟ ᱨᱟᱹᱥᱠᱟᱹ ᱨᱮᱱᱟᱝ ᱨᱚᱢᱚᱡᱽ ᱛᱮᱠᱚ ᱦᱟᱹᱴᱤᱧ ᱦᱟᱯᱟᱴᱤᱧ ᱡᱚᱝ ᱠᱟᱱᱟ᱾ ᱡᱷᱟᱲᱜᱨᱟᱢ ᱡᱮᱞᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱞᱟᱞᱜᱚᱲ ᱢᱩᱞᱩᱠ ᱨᱟᱢᱜᱚᱲ ᱞᱤᱴᱟᱹᱯᱤᱲ 52 ᱟᱛᱳ ᱨᱮᱱ ᱢᱟᱹᱡᱷᱤ ᱵᱟᱵᱟ ᱟᱨ ᱢᱟᱹᱡᱷᱤ ᱦᱚᱯᱚᱱ ᱦᱚᱱ ᱠᱤᱢᱤᱱ ᱟᱛᱮᱫ ᱨᱟᱢᱜᱚᱲ ᱨᱮ ᱵᱟᱹᱫᱽ ᱵᱟᱹᱭᱦᱟᱹᱲ ᱨᱮ ᱡᱚᱦᱚᱲ ᱛᱟᱦᱮᱸ ᱠᱟᱛᱮ ᱨᱮᱦᱚᱸ ᱛᱟᱨᱟᱥᱤᱧ ᱚᱠᱛᱚ ᱨᱟᱹᱥᱠᱟᱹ ᱛᱮ ᱪᱟᱯᱤ ᱠᱟᱛᱮ ᱵᱷᱟᱨᱚᱛ ᱡᱟᱠᱟᱛ ᱨᱤᱱᱤᱡ 15 ᱟᱹᱱᱤᱡ ᱥᱟᱱᱛᱟᱲ ᱨᱟᱥᱴᱨᱚᱯᱚᱛᱤ ᱢᱚᱦᱟᱢᱩᱦᱤᱢ ᱨᱟᱥᱴᱨᱚᱯᱚᱛᱤ ᱫᱨᱚᱯᱚᱫᱤ ᱢᱩᱨᱢᱩ ᱠᱤᱨᱤᱭᱟᱹ ᱦᱟᱛᱟᱣ ᱠᱮᱫᱟ᱾ ᱚᱱᱟ ᱞᱟᱥᱟᱲᱦᱮᱫ ᱛᱮ ᱢᱤᱪᱷᱤᱞ ᱥᱟᱶᱛᱮ ᱨᱟᱹᱥᱠᱟᱹ ᱛᱮᱠᱚ ᱮᱱᱮᱡ ᱥᱮᱨᱮᱧ ᱠᱮᱫᱟ᱾ ᱚᱱᱟ ᱨᱮᱱᱟᱝ ᱜᱮ ᱢᱤᱫ ᱵᱟᱨ ᱡᱷᱟᱞᱟᱠ ᱵᱚᱱ ᱟᱸᱡᱚᱢ ᱜᱚᱫ ᱞᱮᱜᱮ᱾ ᱯᱚᱥᱪᱤᱢ ᱢᱮᱫᱤᱱᱤᱯᱩᱨ ᱨᱮᱱᱟᱜ ᱞᱟᱞᱜᱚᱲ ᱠᱷᱚᱱ ᱥᱟᱹᱜᱩᱱ ᱠᱷᱚᱵᱚᱨᱤᱭᱟᱹ ᱥᱟᱝᱜᱤᱨᱤ ᱦᱮᱢᱵᱨᱚᱢ᱾ ᱟᱹᱰᱤ ᱠᱩᱥᱤ ᱨᱟᱹᱥᱠᱟᱹ ᱨᱮᱱᱟᱜ ᱫᱤᱱ ᱠᱟᱱᱟ᱾ ᱛᱮᱦᱮᱧ ᱟᱹᱰᱤ ᱨᱟᱹᱥᱠᱟᱹ ᱜᱮ ᱵᱩᱡᱷᱟᱹᱜ ᱠᱟᱱᱟ᱾ ᱪᱮᱫ ᱞᱮᱠᱟᱢ ᱟᱴᱠᱟᱨ ᱮᱫᱟ? ᱦᱮᱸ, ᱵᱷᱟᱜᱮ ᱜᱮ᱾ ᱟᱹᱰᱤ ᱱᱟᱯᱟᱭ ᱜᱮ᱾ ᱪᱮᱫᱟᱜ? ᱛᱮᱦᱮᱧᱟᱜ ᱫᱤᱱ ᱟᱹᱰᱤ ᱱᱟᱯᱟᱭ ᱜᱤᱧ ᱵᱩᱡᱷᱟᱹᱣ ᱮᱫᱟ, ᱟᱴᱠᱟᱨ ᱮᱫᱟᱹᱧ ᱛᱮᱦᱮᱧ ᱫᱚ᱾ ᱡᱤᱛᱠᱟᱹᱨ᱾ ᱮᱭᱟᱭᱟᱱ ᱨᱟᱥᱴᱨᱚᱯᱚᱛᱤ ᱫᱨᱚᱯᱚᱫᱤ ᱢᱩᱨᱢᱩ ᱡᱤᱛᱠᱟᱹᱨ᱾ ᱡᱤᱛᱠᱟᱹᱨ, ᱡᱤᱛᱠᱟᱹᱨ᱾ ᱵᱷᱟᱨᱚᱛᱮᱨ ᱯᱨᱚᱛᱷᱚᱢ ᱵᱷᱟᱨᱚᱛᱤᱭᱚ ᱟᱹᱫᱤᱵᱟᱹᱥᱤ ᱢᱚᱦᱤᱞᱟ ᱨᱟᱥᱴᱨᱚᱯᱚᱛᱤ ᱫᱨᱚᱯᱚᱫᱤ ᱢᱩᱨᱢᱩ ᱡᱤᱛᱠᱟᱹᱨ᱾ ᱡᱤᱛᱠᱟᱹᱨ, ᱡᱤᱛᱠᱟᱹᱨ᱾ ᱯᱨᱚᱛᱷᱚᱢ ᱵᱷᱟᱨᱚᱛᱤᱭᱚ ᱟᱹᱫᱤᱵᱟᱹᱥᱤ ᱢᱚᱦᱤᱞᱟ ᱨᱟᱥᱴᱨᱚᱯᱚᱛᱤ ᱫᱨᱚᱯᱚᱫᱤ ᱢᱩᱨᱢᱩ ᱡᱤᱛᱠᱟᱹᱨ᱾ ᱡᱤᱛᱠᱟᱹᱨ, ᱡᱤᱛᱠᱟᱹᱨ᱾ ᱱᱚᱰᱮ ᱵᱷᱟᱴ ᱢᱩᱞᱩᱠ ᱨᱤᱱᱤᱡ ᱞᱤᱴᱟᱹᱯᱤᱲ ᱨᱤᱱᱤᱡ ᱯᱟᱨᱜᱟᱱᱟ ᱵᱟᱵᱟ ᱵᱚᱱ ᱧᱟᱢ ᱟᱠᱟᱫᱮᱭᱟ᱾ ᱱᱩᱭ ᱴᱷᱮᱱ ᱛᱮᱦᱮᱧ ᱫᱤᱞᱞᱤ ᱨᱮ ᱢᱟᱱᱚᱛᱟᱱᱤ ᱫᱨᱚᱯᱚᱫᱤ ᱢᱩᱨᱢᱩ ᱨᱟᱥᱴᱨᱚᱯᱚᱛᱤ ᱞᱮᱠᱟᱛᱮ ᱵᱟᱦᱟᱞ ᱮᱱᱟᱭ᱾ ᱟᱫᱚ ᱱᱩᱭ ᱪᱮᱫ ᱠᱚᱭ ᱠᱷᱚᱡᱽ ᱠᱟᱱᱟ ᱥᱮ ᱧᱟᱢ ᱠᱟᱱᱟ ᱥᱮ ᱪᱮᱫ ᱞᱮᱠᱟᱭ ᱟᱴᱠᱟᱨ ᱮᱫᱟ, ᱩᱱᱤᱭᱟᱜ ᱢᱚᱪᱟ ᱨᱮᱵᱚᱱ ᱟᱸᱡᱚᱢ ᱞᱮᱜᱮ᱾ ᱟᱪᱪᱷᱟ, ᱛᱮᱦᱮᱧ ᱟᱵᱚᱭᱤᱡ ᱫᱨᱚᱯᱚᱫᱤ ᱢᱩᱨᱢᱩ ᱨᱟᱥᱴᱨᱚᱯᱚᱛᱤ ᱥᱚᱯᱚᱛ ᱮ ᱦᱟᱛᱟᱣ ᱠᱮᱜᱼᱟ᱾ ᱱᱚᱣᱟ ᱞᱟᱹᱜᱤᱫ ᱛᱮᱫᱚ ᱥᱟᱱᱛᱟᱲ ᱥᱚᱢᱟᱡᱽ ᱨᱮ ᱢᱤᱫᱴᱟᱝ ᱤᱛᱤᱦᱟᱥ ᱥᱮ ᱱᱟᱜᱟᱢ ᱛᱮᱭᱟᱨ ᱮᱱᱟ᱾ ᱛᱤᱥ ᱨᱮᱦᱚᱸ ᱱᱚᱝᱠᱟᱱ ᱜᱷᱚᱴᱚᱱᱟ ᱫᱚ ᱵᱟᱝ ᱦᱩᱭ ᱠᱟᱱᱟ᱾ ᱞᱟᱛᱟᱨ ᱜᱟᱛᱟᱠ ᱨᱮᱱ ᱡᱮᱦᱮᱛᱩ ᱟᱵᱚ ᱛᱮᱠᱚ ᱢᱮᱱ ᱟᱠᱟᱫ ᱵᱚᱱᱟ, ᱮᱱᱛᱮ ᱨᱮᱦᱚᱸ ᱛᱮᱦᱮᱧ ᱟᱵᱚᱭᱤᱡ ᱥᱟᱱᱛᱟᱲ ᱫᱨᱚᱯᱚᱫᱤ ᱢᱩᱨᱢᱩ ᱛᱮᱦᱮᱧ ᱥᱚᱯᱚᱛ ᱮ ᱦᱟᱛᱟᱣ ᱠᱮᱫᱟ, ᱱᱚᱣᱟ ᱞᱟᱹᱜᱤᱫ ᱟᱹᱰᱤ ᱟᱹᱰᱤ ᱥᱟᱨᱦᱟᱣ᱾ ᱟᱨ ᱤᱱᱟᱹ ᱥᱟᱶ ᱥᱟᱶᱛᱮ ᱟᱞᱮ ᱡᱮᱴᱩᱠᱩ ᱞᱮ ᱠᱷᱚᱡᱚᱜᱚᱜ ᱠᱟᱱᱟ, ᱱᱤᱛᱚᱜ ᱫᱷᱚᱨᱚᱢ ᱵᱟᱠᱷᱨᱟ ᱛᱮ ᱡᱟᱦᱟᱸ ᱵᱚᱱ ᱨᱟᱯᱟᱪᱟᱜ ᱠᱟᱱᱟ, ᱟᱞᱮ ᱱᱚᱣᱟ ᱯᱟᱦᱴᱟ ᱠᱷᱚᱱᱟᱜ ᱫᱚ ᱟᱞᱮ ᱫᱚ ᱥᱟᱹᱨᱤ ᱫᱷᱚᱨᱚᱢ ᱜᱮᱞᱮ ᱠᱷᱚᱡᱟᱱᱟ᱾ ᱱᱤᱭᱟᱹ ᱞᱟᱹᱭ ᱠᱟᱛᱮᱫ ᱜᱮ ᱠᱷᱟᱴᱚ ᱢᱟᱪᱷᱟ ᱠᱟᱛᱷᱟ ᱫᱚ ᱱᱚᱰᱮ ᱜᱤᱧ ᱢᱩᱪᱟᱹᱫ ᱮᱫ ᱛᱤᱧᱟᱹ᱾ ᱥᱟᱱᱛᱟᱲ ᱡᱟᱹᱛ, ᱟᱹᱫᱤᱵᱟᱹᱥᱤ ᱥᱟᱱᱛᱟᱲ ᱡᱟᱹᱛ ᱟᱹᱰᱤ ᱠᱩᱥᱤ ᱨᱟᱹᱥᱠᱟᱹ ᱨᱮᱱᱟᱜ ᱫᱤᱱ ᱠᱟᱱᱟ᱾ ᱛᱮᱦᱮᱧ ᱜᱮ ᱫᱤᱞᱞᱤ ᱨᱮ ᱢᱟᱱᱚᱛᱟᱱᱤ ᱫᱨᱚᱯᱚᱫᱤ ᱢᱩᱨᱢᱩ ᱨᱟᱥᱴᱨᱚᱯᱚᱛᱤ ᱞᱮᱠᱟᱛᱮ ᱵᱟᱦᱟᱞ ᱮᱱ ᱛᱟᱵᱚᱱᱟᱭ᱾ ᱱᱚᱣᱟ ᱞᱟᱹᱭᱛᱮ ᱟᱢ ᱪᱮᱫ ᱞᱮᱠᱟᱢ ᱟᱴᱠᱟᱨ ᱮᱫᱟ? ᱦᱮᱸ, ᱟᱫᱚ ᱱᱚᱣᱟ ᱫᱚ ᱟᱹᱰᱤ ᱨᱟᱹᱥᱠᱟᱹ᱾ ᱟᱥᱟᱲ ᱵᱚᱸᱜᱟ ᱫᱟᱜ ᱡᱮᱢᱚᱱ ᱞᱮᱴᱚ ᱠᱚᱠᱚ ᱪᱟᱯᱮᱜᱼᱟ, ᱨᱟᱹᱥᱠᱟᱹ ᱛᱮᱠᱚ ᱪᱟᱯᱮᱜᱼᱟ᱾ ᱛᱮᱦᱮᱧ ᱟᱭᱳ ᱦᱚᱲ ᱥᱮ ᱫᱟᱹᱭ ᱦᱚᱲ ᱛᱟᱵᱚᱱ, ᱟᱢ ᱦᱚᱲ ᱥᱮ ᱦᱤᱞᱤ ᱦᱚᱲ ᱛᱟᱵᱚᱱ, ᱟᱭᱳ ᱦᱚᱲ ᱛᱟᱵᱚᱱ ᱫᱤᱞᱞᱤ ᱨᱮ ᱥᱮᱱ ᱟᱠᱟᱱ ᱛᱮ ᱢᱤᱫᱴᱟᱝ ᱢᱟᱹᱡᱷᱤ ᱨᱮ ᱫᱩᱲᱩᱵ ᱫᱟᱲᱮ ᱠᱟᱜ ᱛᱟᱵᱚᱱᱟ᱾ ᱛᱮᱦᱮᱧ ᱟᱵᱚᱣᱟᱜ ᱟᱭᱳ ᱦᱚᱲᱟᱜ ᱫᱚ ᱜᱚᱨᱚᱵᱽ ᱫᱚ ᱟᱹᱰᱤ ᱢᱟᱨᱟᱝ ᱜᱚᱨᱚᱵᱽ ᱠᱟᱱᱟ᱾ ᱱᱩᱱᱟᱹᱜ ᱨᱟᱹᱥᱠᱟᱹ, ᱱᱩᱱᱟᱹᱜ ᱜᱚᱨᱚᱵᱽ ᱡᱮ ᱱᱚᱣᱟ ᱫᱚ ᱥᱮᱨᱢᱟ ᱥᱚᱢᱟᱱ ᱱᱚᱣᱟ ᱫᱚ ᱦᱩᱭᱩᱜ ᱢᱟᱱᱟ᱾ ᱱᱚᱣᱟ ᱨᱟᱹᱥᱠᱟᱹ ᱛᱮ, ᱨᱟᱹᱥᱠᱟᱹ ᱛᱮ ᱟᱹᱰᱤ ᱞᱮ ᱪᱟᱯᱮ ᱟᱠᱟᱱᱟ᱾ ᱟᱥᱟᱲ ᱵᱚᱸᱜᱟ ᱫᱟᱜ ᱨᱮ ᱞᱮᱴᱚ ᱪᱮᱫ ᱞᱮᱠᱟ ᱪᱟᱯᱮ ᱠᱚᱜᱼᱟ, ᱱᱟᱣᱟ ᱫᱟᱜ ᱮ ᱧᱟᱢ ᱞᱮᱠᱷᱟᱱ ᱟᱞᱮ ᱛᱮᱦᱮᱧ ᱱᱚᱣᱟ ᱱᱩᱭᱟᱜ ᱟᱭᱳ ᱦᱚᱲ ᱥᱮ ᱢᱟᱹᱭ ᱦᱚᱲ ᱥᱮ ᱟᱵᱚ ᱫᱤᱫᱤ ᱦᱚᱲ ᱥᱮᱱ ᱟᱠᱟᱱ ᱛᱮ, ᱟᱨ ᱫᱤᱞᱞᱤ ᱨᱮ, ᱫᱤᱞᱞᱤ ᱢᱟᱨᱟᱝ ᱢᱟᱹᱪᱤ ᱦᱟᱢᱮᱴ ᱫᱟᱲᱮ ᱟᱠᱟᱫ ᱛᱟᱵᱚᱱᱟ᱾ ᱱᱚᱣᱟ ᱞᱟᱹᱜᱤᱫ ᱛᱮ ᱟᱞᱮᱭᱟᱜ ᱫᱚ ᱫᱤᱥᱚᱢ ᱦᱚᱲᱟᱜ ᱠᱚ ᱠᱩᱱᱤ ᱥᱟᱭ ᱥᱟᱭ ᱡᱚᱦᱟᱨᱤᱧ ᱛᱟᱦᱮᱱ ᱠᱟᱱᱟ᱾ ᱟᱨ ᱥᱟᱱᱟᱢ ᱦᱚᱲ ᱴᱷᱮᱱ ᱵᱚᱱ ᱢᱤᱫᱚᱜ ᱢᱟ, ᱱᱚᱣᱟ ᱠᱟᱛᱮ ᱜᱤᱧ ᱞᱟᱹᱞᱟᱹᱭ ᱠᱟᱱᱟ᱾ ᱟᱨ ᱟᱵᱚ ᱫᱷᱚᱨᱚᱢ ᱨᱮᱱᱟᱜ ᱮᱠᱫᱚᱢ ᱫᱟᱲᱮ ᱵᱚᱱ ᱧᱟᱢᱟ, ᱢᱟᱨᱟᱝ ᱩᱛᱟᱹᱨ ᱠᱟᱹᱢᱤ ᱵᱚᱱ ᱧᱟᱢᱟ᱾ ᱟᱹᱰᱤ ᱩᱛᱟᱹᱨ ᱛᱟᱭᱚᱢ ᱨᱮ ᱢᱮᱱᱟᱜ ᱵᱚᱱᱟ, ᱟᱨᱚ ᱵᱚᱱ ᱞᱟᱦᱟ ᱪᱟᱞᱟᱜ ᱢᱟ, ᱚᱱᱟ ᱥᱟᱱᱟᱢ ᱠᱚᱵᱚᱱ ᱠᱩᱨᱩᱢᱩᱴᱩᱭᱟ᱾ ᱚᱠᱟᱴᱟᱜ ᱫᱷᱚᱨᱚᱢᱮᱢ ᱠᱷᱚᱡᱽ ᱠᱟᱱᱟ? ᱤᱧ ᱫᱚ ᱫᱷᱚᱨᱚᱢ ᱠᱚᱫᱚ, ᱟᱞᱮᱭᱟᱜ ᱫᱷᱚᱨᱚᱢ ᱫᱚ ᱦᱩᱭᱩᱜ ᱠᱟᱱᱟ ᱥᱟᱹᱨᱤ ᱫᱷᱚᱨᱚᱢ ᱠᱟᱱ ᱛᱟᱞᱮᱭᱟ᱾ ᱱᱚᱣᱟ ᱫᱤᱥᱚᱢ ᱨᱮ ᱥᱟᱹᱨᱤ ᱫᱷᱚᱨᱚᱢ ᱦᱚᱲ ᱠᱟᱱᱟ᱾ ᱟᱨ ᱪᱮᱫ ᱠᱚᱢ ᱟᱥᱚᱜ ᱠᱟᱱᱟ? ᱟᱫᱚ ᱱᱚᱣᱟ ᱚᱞᱚᱜ ᱯᱟᱲᱦᱟᱜ ᱤᱧ ᱟᱥᱚᱜ ᱠᱟᱱᱟ, ᱚᱞᱚᱜ ᱯᱟᱲᱦᱟᱜ ᱥᱟᱞᱟᱜ ᱟᱨᱚ ᱚᱱᱠᱟᱱ ᱢᱟᱹᱪᱤ ᱨᱮᱞᱮ ᱥᱮᱱ ᱫᱟᱲᱮᱭᱟᱜ ᱢᱟ, ᱟᱹᱰᱤ ᱢᱟᱹᱪᱤ ᱨᱮᱞᱮ ᱥᱮᱱᱚᱜ ᱢᱟ, ᱚᱱᱟ ᱡᱩᱞᱩᱢ ᱦᱩᱭᱩᱜᱼᱟ᱾ ᱟᱢᱟᱜ ᱧᱩᱛᱩᱢ? ᱤᱧ ᱫᱚ ᱥᱩᱱᱤᱞ ᱦᱮᱢᱵᱨᱚᱢ᱾ ᱢᱮᱱᱟᱜ ᱟᱠᱟᱫ ᱵᱚᱱᱟ᱾ ᱟᱨ ᱛᱮᱦᱮᱧ ᱪᱮᱛᱟᱱ ᱴᱷᱟᱶ ᱨᱮᱠᱚ ᱫᱩᱲᱩᱵ ᱠᱮᱫᱟ ᱟᱵᱚᱨᱮᱱ ᱫᱨᱚᱯᱚᱫᱤ ᱢᱩᱨᱢᱩ ᱛᱮᱨᱣᱟᱲ ᱨᱟᱥᱴᱨᱚᱯᱚᱛᱤ ᱯᱚᱫ ᱨᱮ᱾ ᱛᱚᱵᱮ ᱛᱮᱦᱮᱧ ᱡᱩᱫᱤ ᱩᱱᱤ ᱞᱟᱹᱞᱟᱹᱭ ᱥᱟᱱᱟ ᱵᱚᱱᱟ, ᱤᱧ ᱢᱤᱫᱴᱟᱝ ᱠᱟᱛᱷᱟ ᱜᱤᱧ ᱢᱮᱛᱟ ᱵᱚᱱᱟ, ᱛᱮᱦᱮᱧ ᱡᱟᱦᱟᱸ ᱥᱳᱥᱟᱞ ᱢᱤᱰᱤᱭᱟ ᱵᱚᱱ ᱜᱷᱟᱱᱴᱟᱭᱮᱫᱟ, ᱱᱚᱣᱟ Facebook account, Twitter account, YouTube channel, ᱱᱚᱣᱟ ᱠᱚᱫᱚ ᱚᱠᱟᱨᱮ ᱯᱨᱚᱡᱳᱡᱡᱚᱜᱼᱟ, ᱚᱠᱟ ᱞᱮᱠᱟ ᱵᱮᱵᱚᱦᱟᱨ ᱞᱮᱠᱷᱟᱱ ᱛᱮᱦᱮᱧ ᱟᱵᱚᱣᱟᱜ ᱠᱷᱚᱵᱚᱨ ᱫᱨᱚᱯᱚᱫᱤ ᱵᱟᱲᱟᱭ ᱫᱟᱲᱮᱭᱟᱜᱼᱟᱭ᱾ ᱛᱮᱦᱮᱧ ᱴᱩᱭᱴᱟᱨ ᱮᱠᱟᱣᱩᱱᱴ ᱵᱚᱱ ᱠᱷᱩᱞᱟᱹᱣ ᱢᱟ, ᱴᱩᱭᱴᱟᱨ ᱮᱠᱟᱣᱩᱱᱴ ᱨᱮ ᱚᱞ ᱠᱟᱛᱮ ᱩᱱᱤ ᱴᱮᱜ ᱠᱟᱛᱮ ᱵᱚᱱ ᱯᱳᱥᱴ ᱢᱟ, ᱫᱨᱚᱯᱚᱫᱤ ᱵᱚᱱ ᱵᱟᱲᱟᱭ ᱦᱚᱪᱚᱭᱮ ᱢᱟ ᱡᱮ ᱱᱚᱣᱟ ᱡᱚᱞ ᱡᱚᱝᱜᱚᱞ ᱚᱫᱷᱤᱠᱟᱨ ᱠᱷᱚᱱ ᱟᱵᱚ ᱟᱞᱚ ᱠᱚ ᱵᱚᱧᱪᱤᱛᱚ ᱵᱚᱱ ᱢᱟ, ᱟᱵᱚᱣᱟᱜ ᱞᱟᱭᱼᱞᱟᱠᱪᱟᱨ ᱫᱷᱚᱨᱚᱢ ᱯᱚᱨᱚᱵᱽ ᱟᱞᱚ ᱠᱚ ᱛᱚᱞ ᱥᱟᱢᱟᱰᱚᱭ ᱢᱟ᱾ ᱛᱮᱦᱮᱧ ᱱᱚᱣᱟ ᱩᱱᱤ ᱴᱩᱭᱴᱟᱨ ᱮᱠᱟᱣᱩᱱᱴ ᱢᱟᱫᱽᱫᱷᱚᱢ ᱛᱮ ᱯᱳᱥᱴ ᱠᱟᱛᱮ ᱩᱱᱤ ᱵᱚᱱ ᱵᱟᱲᱟᱭ ᱦᱚᱪᱚᱭᱮ ᱢᱟ᱾ ᱱᱤᱭᱟᱹ ᱠᱟᱛᱷᱟ ᱠᱚ ᱤᱧ ᱞᱟᱹᱭᱟ᱾ ᱛᱚ ᱛᱮᱦᱮᱧ ᱚᱱᱟ ᱠᱚ ᱞᱟᱹᱭ ᱨᱮᱱᱟᱜ ᱚᱠᱛᱚ ᱫᱚ ᱵᱟᱝ ᱠᱟᱱ ᱨᱮᱦᱚᱸ, ᱛᱮᱦᱮᱧ ᱨᱟᱹᱥᱠᱟᱹ ᱨᱮᱱᱟᱜ ᱫᱤᱱ ᱠᱟᱱ ᱨᱮᱦᱚᱸ, ᱡᱩᱫᱤᱭᱳ ᱤᱧ ᱨᱟᱹᱥᱠᱟᱹᱧ ᱵᱩᱡᱷᱟᱹᱣ ᱞᱮ ᱨᱮᱦᱚᱸ, ᱡᱩᱫᱤ ᱨᱟᱹᱥᱠᱟᱹᱧ ᱵᱩᱡᱷᱟᱹᱣ ᱞᱮ ᱨᱮᱦᱚᱸ, ᱛᱮᱦᱮᱧ ᱠᱳᱞᱠᱟᱛᱟ ᱨᱮ ᱦᱤᱡᱩᱜ ᱚᱠᱛᱚ ᱚᱱᱟ ᱡᱚᱠᱷᱚᱱ ᱤᱭᱩᱴᱤᱭᱩᱵ ᱪᱮᱱᱮᱞ ᱤᱧ ᱧᱮᱞᱟ, ᱯᱷᱮᱥᱵᱩᱠ ᱤᱧ ᱧᱮᱞᱟ, ᱜᱷᱟᱱᱴᱟᱭᱟ, ᱡᱚᱠᱷᱚᱱ ᱥᱩᱫᱽᱫᱷᱤᱠᱚᱨᱚᱱ ᱦᱩᱭᱩᱜ ᱠᱟᱱᱟ, ᱩᱱᱨᱮ ᱠᱤᱱᱛᱩ ᱤᱧᱟᱹᱜ ᱢᱚᱱᱮᱨᱮ ᱟᱹᱲᱤᱥ ᱥᱮᱴᱮᱨᱮᱱᱟ᱾ ᱠᱟᱨᱚᱱ ᱟᱵᱚᱣᱟᱜ ᱦᱚᱸ ᱵᱚᱸᱜᱟ ᱵᱩᱨᱩ ᱢᱮᱱᱟᱜ ᱟᱠᱟᱫᱟ, ᱟᱵᱚᱣᱟᱜ ᱞᱟᱭᱼᱞᱟᱠᱪᱟᱨ ᱢᱮᱱᱟᱜ ᱟᱠᱟᱫᱟ, ᱟᱵᱚᱣᱟᱜ ᱦᱚᱸ ᱥᱮᱨᱣᱟ ᱟᱹᱨᱤᱪᱟᱹᱞᱤ ᱢᱮᱱᱟᱜ ᱟᱠᱟᱫᱟ᱾ ᱛᱮᱦᱮᱧ ᱡᱩᱫᱤ ᱩᱱᱤ ᱥᱟᱱᱛᱟᱲ ᱛᱤᱨᱞᱟᱹ ᱠᱟᱱᱟᱭ, ᱛᱮᱦᱮᱧ ᱥᱟᱱᱛᱟᱲ ᱟᱹᱨᱤᱪᱟᱹᱞᱤ ᱞᱮᱠᱟᱛᱮ ᱵᱟᱝ ᱥᱩᱫᱽᱫᱷᱤᱠᱚᱨᱚᱱ ᱠᱚᱨᱟᱣ ᱠᱟᱛᱮ ᱪᱤᱠᱟᱹᱛᱮ ᱨᱟᱥᱴᱨᱚᱯᱚᱛᱤ ᱯᱚᱫ ᱨᱮ ᱥᱚᱯᱚᱛ ᱜᱨᱚᱦᱚᱱ ᱠᱟᱛᱮ ᱨᱟᱥᱴᱨᱚᱯᱚᱛᱤ ᱯᱚᱫ ᱨᱮᱠᱚ ᱫᱩᱲᱩᱵ ᱠᱮᱫᱮᱭᱟ? ᱱᱚᱣᱟ ᱦᱚᱸ ᱟᱹᱰᱤ ᱦᱟᱦᱟᱲᱟ ᱨᱮᱱᱟᱜ ᱠᱟᱛᱷᱟ ᱠᱟᱱᱟ᱾ ᱛᱚ ᱞᱟᱹᱭ ᱫᱚ ᱛᱮᱦᱮᱧ ᱵᱟᱝ ᱵᱩᱡᱷᱟᱹᱣ ᱠᱟᱱ ᱨᱮᱦᱚᱸ ᱞᱟᱹᱭᱛᱮ ᱵᱟᱫᱽᱫᱷᱚ ᱦᱩᱭᱩᱜ ᱠᱟᱱᱟ᱾ ᱪᱮᱫᱟᱜ ᱥᱮ ᱵᱟᱝᱢᱟ ᱛᱮᱦᱮᱧ ᱡᱟᱦᱟᱸ ᱟᱵᱚ ᱵᱷᱟᱥᱟᱜᱚᱛᱚ ᱢᱟᱨ ᱟᱵᱚ ᱠᱚ ᱮᱢᱟ ᱵᱚᱱ ᱠᱟᱱᱟ, ᱠᱚᱣᱥᱚᱞᱜᱚᱛᱚ ᱢᱟᱨ ᱟᱵᱚ ᱡᱟᱦᱟᱸ ᱠᱚ ᱮᱢᱟ ᱵᱚᱱ ᱠᱟᱱᱟ, ᱛᱮᱦᱮᱧ ᱟᱵᱚ ᱵᱟᱵᱚᱱ ᱥᱮᱱ ᱟᱠᱟᱱ ᱠᱷᱟᱹᱛᱤᱨ ᱛᱮ, ᱵᱟᱵᱚᱱ ᱜᱮᱭᱟᱱ ᱟᱠᱟᱱ ᱠᱷᱟᱹᱛᱤᱨ ᱛᱮ ᱟᱵᱚ ᱵᱟᱵᱚ ᱵᱩᱡᱷᱟᱹᱣ ᱫᱟᱲᱮᱭᱟᱜ ᱠᱟᱱᱟ ᱚᱠᱟ ᱡᱟᱭᱜᱟ ᱨᱮ ᱟᱵᱚ ᱠᱚ ᱞᱚᱥᱚ ᱯᱚᱴᱚᱭᱮᱫ ᱵᱚᱱᱟ᱾ ᱱᱤᱛ ᱦᱚᱸ ᱟᱵᱚ ᱫᱚ ᱠᱤᱱᱛᱩ ᱜᱟᱭᱞᱳ ᱥᱟᱭᱞᱳ ᱨᱮᱠᱚ ᱫᱚᱦᱚ ᱟᱠᱟᱫ ᱵᱚᱱᱟ᱾ ᱟᱵᱚ ᱵᱟᱵᱚᱱ ᱵᱩᱡᱷᱟᱹᱣ ᱫᱟᱲᱮᱭᱟᱜ ᱠᱟᱱᱟ᱾ ᱛᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱡᱟᱦᱟᱸ ᱴᱩᱠᱩ ᱯᱟᱣᱟᱨ ᱢᱮᱱᱟᱜ ᱛᱟᱭᱟ, ᱫᱟᱨᱟᱭ ᱠᱟᱱ ᱫᱤᱱ ᱨᱮ ᱱᱚᱣᱟ ᱠᱟᱛᱷᱟᱧ ᱢᱮᱱᱟ, ᱡᱩᱫᱤ ᱥᱟᱹᱨᱤ ᱜᱮ ᱟᱵᱚ ᱠᱚ ᱥᱚᱲᱮ ᱛᱟᱢ ᱵᱚᱱᱟ, ᱥᱟᱹᱨᱤ ᱜᱮ ᱡᱩᱫᱤ ᱠᱚ ᱠᱟᱭᱞᱚ ᱥᱟᱭᱞᱚ ᱵᱚᱱᱟ, ᱥᱟᱹᱨᱤ ᱜᱮ ᱡᱩᱫᱤ ᱟᱵᱚ ᱠᱚ ᱪᱷᱤᱝ ᱪᱷᱟᱹᱛᱩᱨ ᱪᱟᱵᱟ ᱵᱚᱱᱟ, ᱥᱟᱹᱨᱤ ᱜᱮ ᱡᱩᱫᱤ ᱟᱵᱚ ᱦᱚᱠ ᱟᱹᱭᱫᱟᱹᱨ ᱠᱷᱚᱱ ᱠᱚ ᱪᱩᱰᱟᱹᱨ ᱵᱚᱱᱟ, ᱛᱚᱵᱮ ᱠᱷᱟᱱ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱪᱤᱨ ᱦᱤᱯᱤᱲ ᱠᱟᱛᱮ ᱟᱵᱚ ᱯᱨᱚᱛᱤᱵᱟᱫ ᱨᱮᱵᱚᱱ ᱟᱬᱜᱚᱱᱟ, ᱞᱟᱹᱲᱦᱟᱹᱭ ᱨᱮᱵᱚᱱ ᱟᱬᱜᱚᱱᱟ᱾ ᱟᱨ ᱛᱮᱦᱮᱧᱟᱜ ᱫᱤᱱ ᱨᱮ ᱡᱟᱦᱟᱸ ᱞᱮᱠᱟ ᱵᱚᱱ ᱨᱟᱹᱥᱠᱟᱹ ᱠᱮᱫᱟ, ᱨᱟᱹᱥᱠᱟᱹᱭᱟᱵᱚᱱ ᱵᱷᱟᱜᱮ ᱠᱟᱹᱢᱤ ᱨᱮ, ᱟᱨ ᱵᱟᱹᱲᱤᱡ ᱠᱟᱹᱢᱤ ᱨᱮᱫᱚ ᱯᱨᱚᱛᱤᱵᱟᱫ ᱨᱮᱵᱚᱱ ᱟᱬᱜᱚᱱᱟ, ᱵᱟᱹᱲᱤᱡ ᱠᱟᱹᱢᱤ ᱨᱮᱫᱚ ᱞᱟᱹᱲᱦᱟᱹᱭ ᱨᱮᱵᱚᱱ ᱟᱬᱜᱚᱱᱟ᱾ ᱱᱚᱣᱟ ᱠᱟᱛᱷᱟ ᱞᱟᱹᱭ ᱠᱟᱛᱮ ᱜᱮ ᱤᱧᱟᱹᱜ ᱱᱚᱣᱟ ᱠᱷᱟᱴᱚ ᱢᱟᱪᱷᱟ ᱵᱚᱠᱛᱚᱵᱵᱚ ᱫᱚ ᱱᱚᱰᱮ ᱜᱤᱧ ᱢᱩᱪᱟᱹᱫ ᱠᱮᱭᱟ᱾ ᱢᱟ ᱮᱱᱠᱷᱟᱱ᱾ ᱯᱟᱨᱚᱢᱮᱱ 23 ᱡᱩᱞᱟᱭ 2022 ᱛᱟᱹᱨᱤᱠᱷ ᱥᱚᱱᱤᱵᱟᱨ ᱦᱤᱞᱚᱜ ᱟᱹᱭᱩᱵ 7 ᱵᱟᱡᱟᱜ ᱚᱠᱛᱚ ᱚᱲᱟᱜ ᱠᱷᱚᱱ ᱥᱟᱢᱤ ᱥᱛᱨᱤ ᱥᱠᱩᱞ ᱪᱟᱞᱟᱜ ᱚᱠᱛᱚ ᱟᱪᱠᱟ ᱜᱮ ᱜᱟᱡᱟᱲ ᱠᱷᱚᱱ ᱫᱟᱹᱲ ᱚᱰᱚᱠ ᱠᱟᱛᱮ ᱢᱚᱞᱚᱝ ᱨᱮᱜᱮ ᱢᱟ ᱩᱞᱴᱟᱹᱣ ᱦᱚᱪᱚᱭᱮᱱᱟ ᱠᱤᱱ ᱟᱡᱚᱫᱤᱭᱟᱹ ᱵᱩᱨᱩ ᱨᱮ ᱢᱮᱱᱟᱜ ᱡᱟᱹᱫᱩᱜᱚᱲᱟ ᱥᱤᱥᱩ ᱥᱤᱠᱠᱷᱟ ᱠᱮᱱᱫᱨᱚ ᱨᱮᱱ ᱦᱮᱰᱢᱟᱥᱴᱟᱨ ᱢᱟᱱᱚᱛᱟᱱ ᱱᱚᱠᱩᱞ ᱪᱚᱸᱫᱽᱨᱚ ᱥᱚᱨᱮᱱ ᱟᱨ ᱚᱲᱟᱜ ᱮᱨᱟ ᱛᱟᱭ ᱢᱟᱹᱱᱤᱡ ᱠᱟᱹᱨᱢᱤ ᱥᱚᱨᱮᱱ ᱛᱟᱹᱠᱤᱱ᱾ ᱟᱹᱠᱤᱱᱟᱜ ᱠᱟᱛᱷᱟ ᱞᱮᱠᱟᱛᱮ ᱵᱟᱲᱟᱭ ᱧᱟᱢ ᱟᱠᱟᱱᱟ ᱡᱮ ᱟᱹᱠᱤᱱᱟᱜ ᱚᱲᱟᱜ ᱫᱚ ᱢᱟᱱᱴᱟᱨ ᱟᱹᱛᱩ ᱨᱮᱠᱤᱱ ᱵᱮᱱᱟᱣ ᱟᱠᱟᱫ ᱛᱮ ᱢᱟᱱᱴᱟᱨ ᱠᱷᱚᱱ ᱡᱟᱹᱫᱩᱜᱚᱲᱟ ᱥᱠᱩᱞ ᱫᱚ 500 ᱢᱤᱴᱟᱨ ᱜᱟᱱ ᱥᱟᱺᱜᱤᱧ ᱨᱮ ᱠᱟᱱᱟ᱾ ᱡᱟᱹᱫᱩᱜᱚᱲᱟ ᱥᱠᱩᱞ ᱫᱚ ᱟᱵᱟᱥᱤᱠ ᱠᱟᱱᱟ, ᱚᱱᱟᱛᱮ ᱵᱩᱨᱩ ᱨᱮᱱ ᱟᱭᱢᱟ ᱨᱮᱸᱜᱮᱡ ᱚᱨᱮᱡ ᱚᱲᱟᱜ ᱨᱮᱱ ᱜᱤᱫᱽᱨᱟᱹ ᱦᱳᱥᱴᱮᱞ ᱨᱮ ᱫᱚᱦᱚ ᱠᱟᱛᱮ ᱚᱞᱚᱜ ᱯᱟᱲᱦᱟᱣ ᱠᱚ ᱥᱮᱬᱟ ᱟᱠᱚᱣᱟ᱾ ᱟᱫᱚ ᱟᱹᱭᱩᱵ ᱛᱚᱨᱟ ᱟᱹᱠᱤᱱ ᱜᱮ ᱦᱟᱲᱟᱢ ᱵᱩᱰᱷᱤ ᱵᱟᱭᱤᱠ ᱛᱮ ᱥᱠᱩᱞ ᱠᱤᱱ ᱪᱟᱞᱟᱜ ᱠᱟᱱ ᱛᱟᱦᱮᱱᱟ᱾ ᱚᱲᱟᱜ ᱫᱚ 75 ᱢᱤᱴᱟᱨ ᱥᱟᱺᱜᱤᱧ ᱨᱮ ᱟᱪᱠᱟ ᱜᱮ ᱜᱟᱡᱟᱲ ᱠᱷᱚᱱ ᱵᱟᱨ ᱦᱚᱲ ᱫᱟᱹᱲ ᱩᱰᱩᱠ ᱠᱟᱛᱮ ᱢᱟᱜ ᱜᱮᱠᱤᱱ ᱠᱩᱨᱩᱢᱩᱴᱩ ᱠᱮᱫᱟ᱾ ᱵᱟᱭᱤᱠ ᱠᱷᱚᱱ ᱢᱟ ᱩᱞᱴᱟᱹᱜ ᱛᱟᱭᱚᱢ ᱟᱨ ᱢᱤᱫ ᱦᱚᱲ ᱴᱷᱮᱸᱜᱟ ᱛᱮ ᱫᱚᱢᱮ ᱫᱟᱞ ᱪᱷᱩᱴᱟᱹᱣ ᱮᱱᱟ᱾ ᱩᱱᱫᱚ ᱟᱡ ᱦᱚᱲ ᱠᱟᱹᱨᱢᱤ ᱥᱚᱨᱮᱱ ᱫᱚ ᱢᱳᱵᱟᱭᱤᱞ ᱡᱩᱞ ᱠᱟᱛᱮ ᱪᱷᱟᱲᱟ ᱚᱠᱛᱚ ᱯᱷᱮᱪᱨᱟ ᱯᱷᱮᱪᱨᱤ ᱥᱚᱢᱚᱭ ᱢᱤᱫ ᱦᱚᱲᱟᱜ ᱢᱚᱪᱟ ᱰᱷᱟᱯᱚᱜ ᱫᱚ ᱚᱪᱚᱜ ᱮᱱ ᱠᱷᱟᱱ ᱧᱮᱞ ᱩᱨᱩᱢ ᱠᱮᱫᱮᱭᱟ, ᱩᱱᱤ ᱫᱚ ᱟᱹᱛᱩ ᱨᱮᱱ ᱜᱮ ᱥᱤᱵᱤᱠ ᱯᱩᱞᱤᱥ ᱚᱱᱤᱞ ᱪᱚᱸᱫᱽᱨᱚ ᱥᱚᱨᱮᱱ ᱠᱟᱱᱟᱭ᱾ ᱫᱚᱢᱮ ᱠᱟᱹᱣᱢᱟᱹᱣ ᱠᱤᱱ ᱜᱳᱞ ᱠᱮᱫ ᱠᱷᱟᱱ ᱥᱩᱨ ᱥᱩᱯᱩᱨ ᱦᱚᱲ ᱫᱟᱹᱲ ᱦᱮᱡ ᱟᱹᱭᱠᱟᱹᱣ ᱛᱮ ᱫᱟᱹᱲ ᱠᱮᱫᱟ ᱠᱤᱱ᱾ ᱚᱱᱟ ᱯᱚᱨᱮ ᱡᱟᱹᱫᱩᱜᱚᱲᱟ ᱥᱠᱩᱞ ᱨᱮᱱ ᱢᱟᱪᱮᱫ ᱜᱟᱛᱮ ᱠᱚ ᱟᱡᱚᱫᱤᱭᱟᱹ ᱦᱟᱥᱯᱟᱛᱟᱞ ᱠᱚ ᱤᱫᱤ ᱠᱮᱫ ᱠᱤᱱ ᱠᱷᱟᱱ ᱯᱩᱨᱩᱞᱤᱭᱟᱹ ᱥᱚᱫᱚᱨ ᱦᱟᱥᱯᱟᱛᱟᱞ ᱛᱮᱠᱚ ᱨᱮᱯᱷᱟᱨ ᱠᱮᱫ ᱠᱤᱱᱟ᱾ ᱵᱟᱹᱦᱩᱲᱤᱭᱟᱹ ᱫᱚ ᱵᱟᱭ ᱵᱟᱡᱟᱣ ᱟᱠᱟᱱ ᱨᱮᱦᱚᱸ ᱴᱷᱮᱸᱜᱟ ᱛᱮᱜᱮ ᱫᱟᱞ ᱦᱚᱪᱚ ᱟᱠᱟᱱᱟ᱾ ᱛᱚᱵᱮ ᱱᱚᱠᱩᱞ ᱵᱟᱹᱵᱩ ᱫᱚ ᱴᱟᱸᱜᱟ ᱛᱮ ᱢᱚᱞᱚᱝ ᱨᱮ ᱟᱨ ᱡᱚᱡᱚᱢ ᱛᱤ ᱢᱚᱠᱟ ᱨᱮ ᱢᱟᱜ ᱦᱚᱪᱚ ᱟᱠᱟᱱᱟ᱾ ᱦᱟᱥᱯᱟᱛᱟᱞ ᱨᱮ 2 ᱫᱤᱱ ᱛᱟᱦᱮᱸ ᱠᱟᱛᱮ ᱯᱟᱨᱚᱢᱮᱱ 25 ᱡᱩᱞᱟᱭ 2022 ᱛᱟᱹᱨᱤᱠᱷ ᱥᱳᱢᱵᱟᱨ ᱦᱤᱞᱚᱜ ᱵᱟᱜᱽᱢᱩᱱᱰᱤ ᱛᱷᱟᱱᱟ ᱨᱮ ᱥᱮᱱ ᱠᱟᱛᱮ ᱟᱹᱛᱩ ᱨᱮᱱ ᱥᱤᱵᱤᱠ ᱯᱩᱞᱤᱥ ᱚᱱᱤᱞ ᱪᱚᱸᱫᱽᱨᱚ ᱥᱚᱨᱮᱱ ᱟᱨ ᱵᱟᱝ ᱩᱨᱩᱢ ᱟᱨ ᱢᱤᱫ ᱦᱚᱲ ᱧᱩᱛᱩᱢ ᱛᱮ FIR ᱠᱮᱫᱟ ᱠᱤᱱ᱾ ᱟᱹᱛᱩ 16 ᱟᱱᱟ ᱦᱚᱲ ᱟᱨ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱜᱚᱲᱚ ᱛᱟᱞᱟᱛᱮ᱾ ᱟᱡᱚᱫᱤᱭᱟᱹ ᱵᱩᱨᱩ ᱪᱚᱴ ᱠᱷᱚᱱ ᱥᱟᱹᱜᱩᱱ ᱠᱷᱚᱵᱚᱨᱮ ᱜᱩᱞᱟᱱ ᱪᱚᱸᱫᱽᱨᱚ ᱢᱩᱨᱢᱩ᱾ ᱛᱚᱞ ᱢᱮᱱᱟᱜ ᱛᱟᱭᱟ᱾ ᱪᱮᱫ ᱵᱟᱠᱷᱨᱟ ᱛᱮ ᱟᱨ ᱪᱮᱫ ᱞᱮᱠᱟ ᱠᱟᱛᱮ ᱱᱚᱣᱟ ᱜᱷᱚᱴᱚᱱᱟ ᱦᱩᱭ ᱠᱟᱱᱟ᱾ ᱟᱪᱪᱷᱟ ᱜᱚᱢᱠᱮ, ᱟᱢᱟᱜ ᱧᱩᱛᱩᱢ ᱪᱮᱫ? ᱡᱚᱦᱟᱨ, ᱤᱧᱟᱹᱜ ᱧᱩᱛᱩᱢ ᱱᱚᱠᱩᱞ ᱪᱚᱸᱫᱽᱨᱚ ᱥᱚᱨᱮᱱ, ᱟᱹᱛᱩ ᱫᱚ ᱠᱟᱞᱦᱟ, ᱟᱡᱚᱫᱤᱭᱟᱹ ᱵᱩᱨᱩ ᱜᱮ᱾ ᱪᱮᱫ ᱠᱟᱹᱢᱤ ᱦᱩᱭᱩᱜᱼᱟ? ᱠᱟᱹᱢᱤ ᱫᱚ ᱟᱞᱮᱭᱟᱜ ᱢᱤᱫᱴᱮᱱ ᱯᱨᱟᱭᱵᱷᱮᱴ ᱥᱠᱩᱞ ᱢᱮᱱᱟᱜᱼᱟ, ᱚᱸᱰᱮ ᱥᱤᱠᱠᱷᱚᱠᱚᱛᱟᱧ ᱠᱟᱹᱢᱤᱭᱟ᱾ ᱚᱠᱟᱨᱮ? ᱡᱟᱫᱩᱜᱚᱲᱟ ᱵᱤᱫᱽᱫᱟᱥᱟᱜᱚᱨ ᱥᱤᱥᱩ ᱥᱤᱠᱠᱷᱟ ᱱᱤᱠᱮᱛᱚᱱ, ᱚᱱᱟ ᱨᱮᱱ ᱦᱮᱰ ᱴᱤᱪᱟᱨ ᱦᱤᱥᱟᱹᱵ ᱛᱮ ᱱᱤᱛᱚᱜ ᱢᱮᱱᱟᱜ ᱟᱠᱟᱫᱤᱧᱟ᱾ ᱟᱢ ᱚᱲᱟᱜ ᱫᱚ ᱛᱤᱱᱟᱹᱜ ᱥᱟᱺᱜᱤᱧᱟ ᱚᱸᱰᱮ ᱠᱷᱚᱱ? ᱪᱮᱫ ᱟᱹᱛᱩ? ᱚᱲᱟᱜ ᱫᱚ ᱠᱟᱞᱦᱟ ᱛᱟᱞᱮ, ᱛᱚ ᱱᱤᱛᱚᱜ ᱢᱟᱱᱴᱟᱺᱰᱤ ᱨᱮ ᱢᱤᱱᱟᱹᱧᱟ᱾ ᱥᱠᱩᱞ ᱠᱷᱚᱱ ᱯᱨᱟᱭ 1 ᱠᱤᱞᱳᱢᱤᱴᱟᱨ ᱫᱩᱨᱚᱛᱛᱚ᱾ ᱟᱪᱪᱷᱟ, ᱪᱮᱫ ᱜᱷᱚᱴᱚᱱᱟ ᱜᱷᱚᱴᱟᱣ ᱞᱮᱱᱟ? ᱜᱷᱚᱴᱚᱱᱟ ᱫᱚ ᱥᱚᱱᱤᱵᱟᱨ ᱧᱤᱫᱟᱹ 7 ᱵᱟᱡᱟ ᱚᱠᱛᱮ ᱵᱟᱱᱟᱨ ᱦᱟᱲᱟᱢ ᱵᱩᱲᱦᱤ ᱜᱮᱞᱤᱧ ᱪᱟᱞᱟᱜ ᱠᱟᱱ ᱛᱟᱦᱮᱱ ᱚᱲᱟᱜ ᱠᱷᱚᱱ ᱥᱠᱩᱞ᱾ ᱩᱱ ᱚᱠᱛᱮ ᱯᱨᱟᱭ ᱤᱧᱟᱹᱜ ᱫᱩᱣᱟᱹᱨ ᱠᱷᱚᱱ 75 ᱢᱤᱴᱟᱨ ᱞᱮᱠᱟ ᱥᱟᱺᱜᱤᱧ ᱨᱮ ᱵᱟᱨ ᱦᱚᱲ ᱮᱠᱫᱚᱢ ᱥᱟᱭᱤᱰ ᱠᱷᱚᱱ ᱠᱤᱱ ᱚᱰᱚᱠ ᱜᱚᱫ ᱮᱱᱟ᱾ ᱚᱰᱚᱠ ᱠᱟᱛᱮ ᱢᱤᱫᱴᱟᱝ ᱟᱜ ᱫᱚ ᱛᱚᱞ ᱛᱟᱦᱮᱸ ᱞᱮᱱᱟ, ᱢᱮᱱᱠᱷᱟᱱ ᱯᱩᱨᱟᱹ ᱮᱥᱮᱫ ᱟᱠᱟᱱᱟ ᱮᱠᱫᱚᱢ᱾ ᱟᱫᱚ ᱤᱧ ᱫᱩᱧ ᱢᱮᱱᱫᱟ, ᱦᱟᱱᱟ ᱢᱟᱛᱟᱞ ᱦᱚᱲ ᱠᱟᱱᱟᱭ, ᱡᱟᱥᱴ ᱜᱟᱹᱰᱤ ᱮᱠᱫᱚᱢ ᱦᱟᱞᱠᱟᱧ ᱥᱞᱳ ᱠᱟᱫᱟ, ᱚᱱᱟ ᱠᱟᱜ ᱜᱮ ᱱᱚᱰᱮ ᱢᱟᱜ ᱴᱟᱸᱜᱟ ᱛᱮ ᱟᱹᱰᱤ ᱡᱳᱨ ᱮᱠᱫᱚᱢ ᱢᱟᱜ ᱵᱷᱤᱸᱫᱟᱹᱲ ᱩᱛᱟᱹᱨ᱾ ᱟᱪᱪᱷᱟ, ᱵᱟᱱᱟ ᱦᱚᱲ ᱥᱟᱶ ᱨᱮᱵᱮᱱ ᱛᱟᱦᱮᱸ ᱞᱮᱱᱟ? ᱦᱮᱸ, ᱵᱟᱱᱟ ᱦᱚᱲ ᱜᱮ ᱥᱚᱸᱜᱮ ᱛᱮᱞᱤᱧ ᱛᱟᱦᱮᱸ ᱞᱮᱱᱟ᱾ ᱱᱩᱭ ᱫᱚ ᱠᱚ ᱫᱟᱞ ᱠᱟᱫᱮᱭᱟ, ᱤᱧ ᱫᱚ ᱮᱠᱫᱚᱢ ᱞᱟᱥᱮᱨ ᱴᱟᱸᱜᱟ ᱛᱮᱜᱮ ᱢᱟᱜ, ᱵᱚᱦᱚᱜ ᱫᱚ ᱵᱟᱨ ᱴᱷᱮᱱ ᱢᱟᱜ ᱟᱨ ᱛᱤ ᱫᱚ ᱱᱚᱜᱼᱚᱭ ᱱᱚᱰᱮ᱾ ᱟᱪᱪᱷᱟ, ᱟᱢ ᱦᱚᱸᱢ ᱛᱟᱦᱮᱸ ᱠᱟᱱᱟ, ᱪᱮᱫ ᱪᱤᱠᱟᱹ ᱠᱟᱱᱟ? ᱪᱮᱫ ᱪᱤᱠᱟᱹ ᱠᱟᱱᱟ ᱮᱱ ᱦᱤᱞᱳᱜ ᱜᱷᱚᱴᱚᱱᱟ? ᱮᱱ ᱦᱤᱞᱳᱜ ᱤᱧ ᱪᱟᱞᱟᱜ ᱠᱟᱱ ᱛᱟᱦᱮᱱᱟ ᱥᱠᱩᱞ, ᱚᱸᱰᱮ ᱦᱤᱞᱳᱜ ᱚᱸᱰᱮ ᱠᱷᱚᱱ ᱦᱚᱨ ᱨᱮᱠᱚ ᱚᱰᱚᱠ ᱮᱱᱟ ᱟᱨ ᱠᱚ ᱫᱟᱞ ᱵᱟᱲᱟ ᱠᱤᱫᱤᱧᱟ, ᱢᱟᱜ ᱵᱟᱲᱟ ᱠᱮᱫᱮᱭᱟ ᱠᱚ ᱢᱤᱫᱴᱮᱱ, ᱚᱠᱚᱭ? ᱫᱟᱞ ᱠᱤᱫᱤᱧᱟ᱾ ᱚᱠᱚᱭ? ᱚᱠᱚᱭ ᱠᱚᱪᱚᱝ ᱩᱨᱩᱢ ᱞᱮᱫᱮᱭᱟ, ᱩᱨᱩᱢ ᱠᱟᱫᱮᱭᱟ᱾ ᱩᱨᱩᱢ ᱠᱟᱫᱮᱭᱟ? ᱦᱮᱸ᱾ ᱩᱨᱩᱢ ᱠᱟᱫᱮᱭᱟ᱾ ᱞᱟᱦᱟ ᱛᱮ ᱚᱰᱚᱠ ᱠᱟᱱᱟ, ᱩᱱᱤ ᱫᱚ ᱵᱟᱹᱧ ᱩᱨᱩᱢ ᱠᱟᱫᱮᱭᱟ, ᱛᱟᱭᱚᱢ ᱛᱮ ᱚᱰᱚᱠ ᱠᱟᱱᱟ, ᱩᱱᱤ ᱫᱚ ᱚᱱᱤᱞ ᱪᱚᱸᱫᱽᱨᱚ ᱥᱚᱨᱮᱱ᱾ ᱟᱪᱪᱷᱟ, ᱩᱱᱤ ᱚᱠᱟ ᱨᱮᱱ? ᱩᱱᱤ ᱠᱟᱞᱦᱟ ᱨᱮᱱ ᱠᱟᱱ ᱜᱮᱭᱟᱭ᱾ ᱟᱪᱪᱷᱟ, ᱛᱟᱨᱯᱚᱨᱮ ᱪᱤᱠᱟᱹᱭᱮᱱᱟ? ᱛᱟᱨᱯᱚᱨᱮ ᱜᱷᱚᱴᱚᱱᱟ? ᱛᱟᱨᱯᱚᱨᱮ ᱫᱚ ᱟᱹᱞᱤᱧ ᱞᱤᱧ ᱦᱚᱦᱚ ᱠᱮᱫᱟᱞᱤᱧ, ᱦᱚᱦᱚ ᱠᱮᱫ ᱠᱷᱟᱱ ᱫᱚ ᱚᱸᱰᱮ ᱥᱟᱱᱟᱢ ᱦᱚᱲ ᱠᱚ ᱪᱟᱞᱟᱣ ᱮᱱᱟ ᱟᱨ ᱥᱚᱸᱜᱮ ᱥᱚᱝ ᱟᱡᱚᱫᱤᱭᱟᱹ ᱦᱚᱥᱯᱤᱴᱟᱞ ᱠᱚ ᱤᱫᱤ ᱠᱤᱫᱤᱧᱟ, ᱚᱸᱰᱮ ᱨᱮᱯᱷᱟᱨ ᱮᱠᱫᱚᱢ ᱯᱩᱨᱩᱞᱤᱭᱟᱹ᱾ ᱯᱩᱨᱩᱞᱤᱭᱟᱹ ᱨᱮ ᱱᱚᱜᱼᱚᱭ ᱛᱮᱦᱮᱧ ᱪᱷᱩᱴᱤ ᱠᱟᱛᱮ ᱤᱧ ᱦᱮᱡ ᱮᱱᱟ᱾ ᱟᱪᱪᱷᱟ, ᱱᱚᱣᱟ ᱵᱮᱯᱟᱨ ᱛᱮ ᱛᱷᱟᱱᱟ ᱨᱮ ᱥᱮᱱ ᱦᱩᱭ ᱠᱟᱱᱟ ᱥᱮ ᱵᱟᱝ? ᱦᱮᱸ, ᱛᱷᱟᱱᱟ ᱨᱮᱫᱚ ᱤᱧ ᱚᱲᱟᱜ ᱜᱚᱢᱠᱮ ᱜᱮ ᱦᱚᱞᱟᱭ ᱪᱟᱞᱟᱣ ᱞᱮᱱᱟ, ᱟᱫᱚ ᱦᱚᱞᱟ ᱫᱚ ᱦᱟᱸᱜ ᱵᱟᱝ ᱠᱚ ᱨᱤᱥᱤᱵᱷ ᱟᱠᱟᱫ ᱛᱟᱭᱟ, ᱚᱱᱟᱜᱮ ᱟᱫᱚ ᱛᱮᱦᱮᱧ ᱪᱟᱞᱟᱜ ᱠᱟᱛᱷᱟ ᱠᱟᱱᱟ, ᱛᱮᱦᱮᱧ ᱮᱯᱞᱤᱠᱮᱥᱚᱱ ᱡᱚᱢᱟ ᱦᱚᱴᱚ ᱠᱟᱜ ᱦᱩᱭᱩᱜᱼᱟ᱾ ᱟᱪᱪᱷᱟ᱾ ᱟᱨ ᱱᱚᱣᱟ ᱵᱟᱠᱷᱨᱟ ᱛᱮ ᱢᱟᱱᱮ ᱠᱳᱱᱳ ᱵᱤᱵᱟᱫ ᱯᱟᱹᱦᱤᱞᱟᱜ ᱠᱚ ᱢᱮᱱᱟᱜ ᱜᱮᱭᱟ? ᱵᱟᱝ ᱜᱮ, ᱵᱤᱵᱟᱫ ᱫᱚ ᱥᱮᱨᱚᱠᱚᱢ ᱵᱟᱹᱱᱩᱜᱼᱟ, ᱛᱚᱵᱮ ᱟᱹᱰᱤ ᱫᱤᱱ ᱨᱮ, ᱛᱮᱦᱮᱧ ᱠᱷᱚᱱ ᱯᱨᱟᱭ 3 ᱵᱚᱪᱷᱚᱨ ᱞᱟᱦᱟᱨᱮ ᱮᱠᱴᱩ ᱛᱚ᱾ ᱟᱪᱪᱷᱟ ᱜᱚᱢᱠᱮ, ᱱᱚᱜᱼᱚᱭ ᱡᱮ ᱱᱚᱰᱮ ᱵᱟᱜᱽᱢᱩᱱᱰᱤ ᱛᱷᱟᱱᱟ ᱯᱮ ᱦᱮᱡ ᱟᱠᱟᱱᱟ, ᱪᱮᱫ ᱵᱟᱠᱷᱨᱟ ᱯᱮ ᱦᱮᱡ ᱟᱠᱟᱱᱟ? ᱦᱮᱸ᱾ ᱪᱮᱫ ᱪᱤᱠᱟᱹᱭᱮᱱᱟ ᱛᱮᱦᱮᱧᱟᱜ ᱜᱷᱚᱴᱚᱱᱟ? ᱡᱟᱦᱟᱸ ᱞᱮ ᱦᱮᱡ ᱞᱮᱱᱟ, ᱦᱮᱸ᱾ ᱠᱟᱞᱦᱟ ᱟᱛᱳ ᱨᱮᱱ ᱱᱚᱠᱩᱞ ᱥᱚᱨᱮᱱ ᱟᱨ ᱵᱟᱹᱦᱩ ᱛᱮ, ᱦᱮᱸ᱾ ᱦᱟᱲᱟᱢ ᱵᱩᱲᱦᱤ ᱥᱚᱱᱤᱵᱟᱨ ᱦᱤᱞᱳᱜ ᱧᱤᱫᱟᱹ 7 ᱵᱟᱡᱟ ᱚᱠᱛᱚ ᱚᱲᱟᱜ ᱠᱷᱚᱱᱟᱜ, ᱢᱟᱹᱱᱴᱟᱬ ᱟᱛᱳ ᱨᱮᱱᱟᱜ ᱚᱲᱟᱜ ᱠᱷᱚᱱᱟᱜ ᱩᱱᱠᱤᱱ ᱥᱠᱩᱞ ᱠᱤᱱ ᱪᱟᱞᱟᱜ ᱠᱟᱱ ᱛᱟᱦᱮᱱᱟ, ᱡᱟᱫᱩᱜᱚᱲᱟ ᱥᱠᱩᱞ᱾ ᱚᱱᱟ ᱥᱚᱢᱚᱭ ᱨᱮ ᱥᱮᱱᱚᱜ ᱥᱮᱱᱚᱜ ᱛᱮ ᱰᱟᱦᱟᱨ ᱨᱮ ᱵᱟᱨ ᱦᱚᱲ ᱢᱤᱫᱴᱟᱝ ᱢᱤᱫᱴᱟᱝ ᱠᱤᱱ ᱚᱰᱚᱠ ᱠᱟᱱᱟ᱾ ᱵᱟᱨ ᱦᱚᱲ ᱚᱰᱚᱠ ᱠᱟᱛᱮ ᱩᱱᱤ ᱪᱮᱛᱟᱱ ᱨᱮ ᱴᱮᱸᱜᱚᱡ ᱛᱮᱠᱤᱱ ᱢᱟᱜ ᱟᱠᱟᱫᱮᱭᱟ᱾ ᱟᱫᱚ ᱱᱚᱜᱼᱚ ᱱᱚᱣᱟ ᱢᱟᱜ ᱟᱠᱟᱫᱮᱭᱟ ᱠᱤᱱ, ᱦᱚᱲ ᱦᱚᱸ ᱠᱤᱱ ᱩᱨᱩᱢ ᱠᱮᱫᱮᱭᱟ, ᱠᱤᱱᱛᱩ ᱩᱱᱤ ᱡᱮᱦᱮᱛᱩ ᱤᱱᱡᱩᱨᱤ ᱛᱟᱦᱮᱸ ᱞᱮᱱᱟᱭ, ᱚᱱᱟ ᱞᱮᱠᱟᱛᱮ ᱩᱱᱤ ᱫᱚ ᱦᱚᱥᱯᱤᱴᱟᱞ ᱤᱫᱤ ᱦᱩᱭᱮᱱᱟ᱾ ᱦᱚᱥᱯᱤᱴᱟᱞ ᱤᱫᱤ ᱯᱚᱨᱮ ᱩᱱᱤ ᱚᱱᱮᱠᱴᱟ ᱛᱮᱦᱮᱧ ᱮ ᱥᱩᱥᱛᱷᱚ ᱟᱠᱟᱱᱟ, ᱚᱱᱟ ᱞᱮᱠᱟᱛᱮ ᱛᱮᱦᱮᱧ ᱮ ᱦᱮᱡ ᱟᱠᱟᱱᱟ᱾ ᱮᱵᱚᱝ ᱦᱚᱞᱟ ᱱᱚᱣᱟ ᱤᱫᱤ ᱠᱟᱛᱮ FIR ᱞᱟᱹᱜᱤᱫ ᱠᱚ ᱦᱮᱡ ᱞᱮᱱᱟ, ᱡᱟᱦᱟᱸ ᱮᱯᱞᱤᱠᱮᱥᱚᱱ ᱠᱚ ᱮᱢ ᱞᱮᱫᱟ᱾ ᱦᱚᱞᱟ ᱫᱚ ᱢᱮᱛᱟᱫ ᱠᱚ ᱛᱟᱦᱮᱱᱟ ᱡᱮ ᱱᱚᱣᱟ ᱵᱷᱩᱞ ᱫᱚ ᱥᱚᱝᱥᱳᱫᱷᱚᱱ ᱯᱮ, ᱛᱟᱨᱯᱚᱨᱮ ᱠᱮᱥ ᱦᱩᱭᱩᱜᱼᱟ᱾ ᱛᱚ ᱚᱱᱟ ᱵᱷᱩᱞ ᱥᱚᱝᱥᱳᱫᱷᱚᱱ ᱥᱟᱶᱛᱮ ᱛᱮᱦᱮᱧ ᱱᱟᱣᱟ ᱠᱟᱨᱛᱮ ᱠᱮᱥ ᱡᱚᱢᱟ ᱨᱮᱱᱟᱜ ᱫᱚᱨᱠᱟᱨ ᱢᱮᱱᱛᱮ ᱞᱮ ᱦᱮᱡ ᱞᱮᱱᱟ, ᱢᱮᱱᱠᱷᱟᱱ ᱦᱚᱞᱟᱱᱟᱜ ᱡᱟᱦᱟᱸ ᱠᱟᱜᱚᱡᱽ ᱮᱢ ᱦᱩᱭ ᱞᱮᱱᱟ, ᱚᱱᱟ ᱠᱟᱜᱚᱡᱽ ᱪᱮᱛᱟᱱ ᱨᱮᱜᱮ ᱱᱩᱠᱩ ᱠᱮᱥ ᱠᱚ ᱚᱞ ᱟᱠᱟᱣᱟᱫᱟ, ᱫᱷᱟᱨᱟ ᱠᱚ ᱮᱢ ᱟᱠᱟᱣᱟᱫᱟ᱾ ᱟᱨ ᱱᱤᱛᱚᱜ ᱪᱮᱫ ᱠᱚ ᱞᱟᱹᱭᱫᱟ? ᱛᱚ ᱱᱤᱛᱚᱝ ᱫᱚ ᱩᱱᱠᱩ ᱠᱚ ᱢᱮᱱᱫᱟ, ᱡᱟᱦᱟᱸ ᱫᱷᱟᱨᱟ ᱮᱢ ᱦᱩᱭ ᱟᱠᱟᱱᱟ ᱮᱵᱚᱝ ᱱᱚᱰᱮ ᱡᱟᱦᱟᱸ ᱚᱥᱛᱨᱚ ᱫᱤᱭᱮ ᱡᱟᱦᱟᱸ ᱵᱮᱵᱚᱦᱟᱨ ᱦᱩᱭ ᱟᱠᱟᱱᱟ, ᱱᱚᱣᱟ ᱠᱟᱛᱷᱟ ᱱᱚᱰᱮ ᱩᱞᱞᱮᱠᱷ ᱵᱟᱹᱱᱩᱜᱼᱟ᱾ ᱚᱱᱟ ᱞᱮᱠᱟᱛᱮ ᱡᱟᱦᱟᱸ ᱱᱚᱢᱵᱚᱨ ᱞᱮ ᱮᱢ ᱟᱠᱟᱫᱟ, ᱱᱚᱣᱟ ᱱᱚᱢᱵᱚᱨ ᱫᱚ ᱴᱷᱤᱠ ᱜᱮᱞᱮ ᱮᱢ ᱟᱠᱟᱫᱟ᱾ ᱮᱨᱯᱚᱨᱮ ᱤᱱᱠᱩᱣᱟᱨᱤ ᱨᱤᱯᱳᱨᱴ ᱪᱮᱫ ᱮ ᱢᱮᱱᱟ, ᱚᱱᱟ ᱞᱮᱠᱟᱛᱮ ᱥᱮᱠᱥᱚᱱ ᱟᱨᱚ ᱡᱳᱜᱽ ᱦᱩᱭᱩᱜᱼᱟ᱾ ᱟᱫᱚ ᱱᱚᱣᱟ ᱠᱚ ᱠᱟᱛᱷᱟ ᱵᱟᱨ ᱵᱟᱨ ᱯᱨᱮᱥᱟᱨ ᱞᱮ ᱮᱢᱟᱣᱟᱫᱮ ᱛᱟᱦᱮᱸ ᱠᱟᱱᱟ ᱡᱮ ᱡᱟᱦᱟᱸ ᱚᱵᱚᱥᱛᱷᱟ ᱟᱞᱮ ᱞᱮ ᱞᱟᱹᱭ ᱮᱫᱟ, ᱚᱱᱟ ᱞᱮᱠᱟᱛᱮ ᱟᱞᱮ ᱫᱷᱟᱨᱟ ᱡᱚᱨᱟᱞᱳ ᱵᱟᱝᱞᱮ ᱧᱮᱞ ᱮᱫᱟ᱾ ᱟᱢ ᱱᱚᱣᱟ ᱫᱷᱟᱨᱟ ᱵᱚᱫᱚᱞ ᱠᱟᱛᱮ ᱟᱢ ᱮᱴᱟᱜ ᱫᱷᱟᱨᱟ ᱮᱢᱚᱜ ᱦᱩᱭᱩᱜ ᱛᱟᱢᱟ᱾ ᱢᱮᱱᱠᱷᱟᱱ ᱩᱱᱤ ᱱᱚᱣᱟᱭ ᱵᱩᱡᱷᱟᱹᱣ ᱠᱮᱫ ᱞᱮᱭᱟ ᱟᱞᱮ ᱫᱚ ᱱᱤᱭᱟᱹ ᱢᱩᱦᱩᱨᱛᱚ ᱨᱮᱫᱚ ᱱᱚᱣᱟ ᱫᱷᱟᱨᱟ ᱜᱮᱞᱮ ᱮᱢᱟ, ᱮᱵᱚᱝ ᱤᱱᱠᱩᱣᱟᱨᱤ ᱯᱚᱨᱮ ᱡᱟ ᱡᱟ ᱨᱤᱯᱳᱨᱴ ᱦᱤᱡᱩᱜᱼᱟ, ᱚᱱᱟ ᱞᱮᱠᱟᱛᱮ ᱟᱨᱚ ᱫᱷᱟᱨᱟ ᱞᱮ ᱡᱳᱜᱽ ᱤᱫᱤᱭᱟ᱾ ᱴᱷᱤᱠ ᱜᱮᱭᱟ᱾ ᱱᱚᱣᱟ ᱠᱟᱛᱷᱟᱭ ᱞᱟᱹᱭ ᱠᱮᱫᱟ᱾ ᱟᱢᱟᱜ ᱧᱩᱛᱩᱢ? ᱤᱧᱟᱹᱜ ᱧᱩᱛᱩᱢ ᱫᱚ ᱱᱚᱠᱩᱞ ᱵᱟᱥᱠᱮ, ᱟᱨ ᱱᱚᱣᱟ ᱵᱟᱜᱽᱢᱩᱱᱰᱤ ᱢᱩᱞᱩᱠ ᱨᱮᱱ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱢᱩᱞᱩᱠ ᱯᱟᱨᱜᱟᱱᱟ ᱫᱟᱭᱤᱛᱛᱚ ᱨᱮ᱾ ᱱᱤᱛᱚᱜ ᱪᱮᱫ ᱞᱮᱠᱟ ᱢᱮᱱᱟᱜ ᱢᱮᱭᱟ? ᱱᱤᱛᱚᱜ ᱫᱚ ᱢᱚᱴᱟᱢᱩᱴᱤ ᱵᱮᱥ ᱢᱤᱱᱟᱹᱧᱟ, ᱛᱚᱵᱮ ᱵᱚᱦᱚᱜ ᱟᱨ ᱱᱚᱣᱟ ᱛᱤ ᱟᱹᱰᱤ ᱡᱳᱨ ᱦᱟᱹᱥᱩᱧ ᱠᱟᱱᱟ᱾ ᱟᱪᱪᱷᱟ, ᱩᱱᱠᱤᱱ ᱵᱟᱨ ᱦᱚᱲ ᱢᱩᱫᱽᱨᱮ ᱡᱟᱦᱟᱸᱭ ᱫᱚ ᱩᱨᱩᱢ পাট্টাদারদের অবিলম্বে পাট্টা রেকর্ড প্রদান, 100 দিনের কাজের বকেয়া মজুরি অবিলম্বে প্রদান, বিভিন্ন প্রকল্পে বন্ধ হওয়া ভাতা পুনরায় চালু করা, প্রধানমন্ত্রী আবাস যোজনায় প্রকৃত উপভোক্তাদের গৃহ নির্মাণের দাবি, সকল জব কার্ড হোল্ডারদের 100 দিনের পরিবর্তে 200 দিনের কাজ ও দৈনিক 600 টাকা মজুরি প্রদানের দাবি, কৃষকদের ফসলের লাভজনক মূল্য প্রদানের দাবি, স্বচ্ছতার অভাব, স্বজন পোষণ দুর্নীতি, ᱱᱚᱣᱟ ᱠᱚ ᱵᱤᱨᱩᱫᱽ ᱨᱮ ᱯᱟᱨᱚᱢᱮᱱ 22 ᱡᱩᱞᱟᱭ 2022 ᱦᱤᱞᱳᱜ ᱥᱟᱨᱟ ᱵᱷᱟᱨᱚᱛ ᱠᱨᱤᱥᱚᱠ ᱥᱚᱵᱷᱟ ᱟᱨ ᱥᱟᱨᱟ ᱵᱷᱟᱨᱚᱛ ᱠᱷᱮᱛ ᱢᱚᱡᱩᱨ ᱤᱭᱩᱱᱤᱭᱚᱱ ᱯᱚᱥᱪᱤᱢ ᱢᱮᱫᱽᱱᱤᱯᱩᱨ ᱦᱚᱱᱚᱛ ᱥᱟᱞᱵᱚᱱᱤ ᱵᱚᱱᱚᱛ ᱠᱚᱢᱚᱴ ᱯᱟᱦᱴᱟ ᱠᱷᱚᱱ ᱥᱟᱞᱵᱚᱱᱤ BDO office ᱨᱮ ᱞᱟᱹᱭᱮᱱ ᱥᱟᱛᱟᱢ ᱠᱚ ᱟᱛᱮ ᱵᱤᱠᱠᱷᱳᱵᱷ ᱢᱤᱪᱷᱤᱞ ᱥᱮ ᱰᱮᱯᱩᱴᱮᱥᱚᱱ ᱦᱩᱭ ᱥᱟᱹᱛ ᱮᱱᱟ᱾ ᱚᱱᱟ ᱞᱟᱥᱟᱲᱦᱮᱫ ᱛᱮ ᱥᱞᱳᱜᱟᱱ ᱟᱛᱮ ᱰᱟᱦᱟᱨ ᱥᱟᱸᱜᱷᱟᱨ ᱟᱨ ᱥᱟᱞᱵᱚᱱᱤ BDO office ᱥᱟᱢᱟᱝ ᱨᱮ ᱥᱟᱱᱛᱟᱲ ᱟᱭᱳ ᱦᱚᱲ ᱠᱚᱫᱚ ᱥᱟᱲᱯᱟ ᱮᱱᱮᱡ ᱠᱚ ᱩᱫᱩᱜ ᱥᱚᱫᱚᱨ ᱠᱮᱫᱟ᱾ ᱰᱮᱯᱩᱴᱮᱥᱚᱱ ᱥᱟᱛᱟᱢ ᱤᱫᱤ ᱠᱟᱛᱮ ᱢᱤᱫ ᱥᱟᱱᱛᱟᱲ ᱵᱟᱵᱟ ᱡᱟᱦᱟᱸᱭ ᱞᱟᱹᱭ ᱠᱮᱫ, ᱚᱱᱟᱜᱮ ᱫᱮᱞᱟ ᱵᱚᱱ ᱟᱸᱡᱚᱢ ᱜᱚᱫ ᱟᱨ ᱧᱮᱞ ᱜᱚᱫ ᱞᱮᱜᱮ᱾ ᱯᱚᱥᱪᱤᱢ ᱢᱮᱫᱽᱱᱤᱯᱩᱨ ᱦᱚᱱᱚᱛ ᱥᱟᱞᱵᱚᱱᱤ ᱠᱷᱚᱱ ᱵᱤᱭᱩᱨᱳ ᱨᱤᱯᱳᱨᱴ, ᱥᱟᱨ ᱥᱟᱹᱜᱩᱱ TV᱾ ᱜᱚᱢᱠᱮ, ᱛᱮᱦᱮᱧ ᱡᱮ ᱱᱚᱣᱟ ᱰᱮᱯᱩᱴᱮᱥᱚᱱ ᱯᱮ ᱮᱢ ᱠᱮᱫᱟ, ᱪᱮᱫ ᱦᱚᱛᱮᱡ ᱛᱮ ᱰᱮᱯᱩᱴᱮᱥᱚᱱ ᱯᱮ ᱮᱢ ᱠᱮᱫᱟ? ᱱᱚᱣᱟ ᱰᱮᱯᱩᱴᱮᱥᱚᱱ ᱫᱚ ᱦᱩᱭᱩᱜ ᱠᱟᱱᱟ ᱡᱮ ᱱᱚᱜᱼᱚᱭ 100 ᱫᱤᱱ ᱡᱟᱦᱟᱸ ᱠᱚ ᱠᱟᱹᱢᱤ ᱠᱟᱱᱟ, ᱦᱮᱸ, ᱚᱱᱟ ᱴᱟᱠᱟ ᱟᱡ ᱯᱨᱟᱭ 6 ᱢᱟᱥ, 7 ᱢᱟᱥ ᱫᱷᱚᱨᱮ ᱠᱳᱱᱳ ᱴᱟᱠᱟ ᱯᱚᱭᱥᱟ ᱵᱟᱝ ᱠᱚ ᱧᱟᱢ ᱟᱠᱟᱫᱟ᱾ ᱚᱱᱟ ᱦᱚᱛᱮᱡ ᱛᱮ ᱱᱚᱣᱟ ᱰᱮᱯᱩᱴᱮᱥᱚᱱ ᱮᱢ ᱦᱩᱭᱩᱜ ᱠᱟᱱᱟ, ᱡᱟᱛᱮ ᱩᱱᱠᱩ ᱚᱵᱤᱞᱚᱢᱵᱮ ᱡᱟᱛᱮ ᱴᱟᱠᱟ ᱯᱚᱭᱥᱟ ᱠᱚ ᱧᱟᱢ ᱟᱠᱚ ᱱᱚᱣᱟ ᱨᱮᱱᱟᱜ᱾ ᱦᱮᱸ᱾ ᱟᱨ ᱦᱩᱭᱩᱜ ᱠᱟᱱᱟ ᱱᱚᱣᱟ 100 ᱫᱤᱱ ᱯᱚᱨᱤᱵᱚᱨᱛᱮ ᱫᱚ ᱚᱱᱟ 200 ᱫᱤᱱ ᱨᱮᱱᱟᱜ ᱡᱮᱴᱟ ᱞᱮ ᱞᱟᱹᱭ ᱫᱟᱞᱮ, 200 ᱫᱤᱱ ᱠᱟᱹᱢᱤ ᱦᱩᱭᱩᱜᱼᱟ, 300 ᱴᱟᱠᱟ ᱢᱚᱡᱩᱨᱤ ᱮᱢᱟ ᱠᱚ ᱦᱩᱭᱩᱜᱼᱟ᱾ ᱦᱮᱸ᱾ ᱱᱚᱣᱟ ᱠᱚ ᱞᱟᱹᱭ ᱠᱟᱜᱼᱟ᱾ ᱟᱨ ᱡᱮᱴᱟ ᱦᱩᱭᱩᱜ ᱠᱟᱱᱟ ᱡᱮᱢᱚᱱ ᱡᱮᱜᱩᱞᱳ ᱵᱷᱟᱛᱟ ᱠᱚ ᱧᱟᱢ ᱠᱮᱫᱟ ᱠᱚ ST, SC, ᱦᱮᱸ, ᱱᱩᱠᱩ ᱡᱟᱦᱟᱸᱭ ᱵᱷᱟᱛᱟ ᱚᱱᱟ ᱴᱟᱠᱟ ᱠᱚ ᱵᱚᱱᱫᱚ ᱟᱠᱟᱱ ᱛᱟᱠᱚᱣᱟ, ᱱᱩᱠᱩᱣᱟᱜ ᱛᱟᱲᱟᱛᱟᱲᱤ ᱡᱮᱢᱚᱱ ᱪᱟᱹᱞᱩᱜ ᱛᱟᱠᱚᱣᱟ ᱱᱩᱠᱩᱣᱟᱜ ᱦᱚᱸ᱾ ᱦᱮᱸ᱾ ᱱᱚᱣᱟ ᱠᱚᱨᱮᱱᱟᱜ ᱜᱮ ᱰᱮᱯᱩᱴᱮᱥᱚᱱ᱾ ᱟᱨ ᱨᱟᱥᱛᱟ ᱜᱷᱟᱴ ᱠᱚ ᱟᱹᱰᱤ ᱜᱟᱱ ᱵᱟᱹᱲᱤᱡ ᱟᱠᱟᱱᱟ, ᱱᱚᱣᱟ ᱠᱚᱨᱮᱱᱟᱜ ᱦᱚᱸ ᱢᱮᱱᱟᱜᱼᱟ ᱰᱮᱯᱩᱴᱮᱥᱚᱱ᱾ ᱦᱮᱸ᱾ ᱛᱟᱨᱯᱚᱨᱮ ᱱᱚᱣᱟ ᱡᱮᱴᱟ ᱱᱩᱠᱩ ᱥᱟᱱᱛᱟᱲ ᱠᱚ ᱡᱟᱦᱟᱸ ᱢᱮᱱᱟᱜ ᱠᱚᱣᱟ, ᱱᱚᱣᱟ ᱥᱩᱨ ᱡᱟᱭᱜᱟ ᱨᱮ ᱟᱹᱰᱤ ᱜᱟᱱ ᱠᱟᱹᱢᱤ ᱠᱚ ᱵᱟᱝ ᱦᱩᱭᱩᱜ ᱠᱟᱱᱟ᱾ ᱡᱮ ᱥᱟᱱᱛᱟᱲ ᱵᱤᱫᱷᱚᱵᱟ ᱵᱷᱟᱛᱟ ᱡᱟᱦᱟᱸ ᱠᱚ ᱢᱮᱛᱟᱜ ᱠᱟᱱᱟ, ᱵᱤᱫᱷᱚᱵᱟ ᱵᱷᱟᱛᱟ ᱦᱩᱭᱩᱜ ᱠᱟᱱᱟ, ᱡᱮᱢᱚᱱ ST certificate ᱫᱤᱠ ᱛᱮ ᱱᱩᱠᱩ ᱡᱟᱦᱟᱸᱭ ᱠᱚ ᱮᱢ ᱫᱟᱠᱚ ᱱᱚᱣᱟ ᱫᱩᱣᱟᱹᱨ ᱥᱚᱨᱠᱟᱨ, ᱱᱚᱣᱟ ᱦᱚᱸ ᱵᱟᱝ ᱦᱩᱭᱩᱜ ᱠᱟᱱᱟ᱾ ᱚᱱᱟ ᱠᱚᱨᱮᱱᱟᱜ ᱱᱚᱣᱟ ᱰᱮᱯᱩᱴᱮᱥᱚᱱ ᱮᱢ ᱦᱩᱭᱩᱜ ᱠᱟᱱᱟ᱾ ᱤᱱᱟᱹ ᱵᱮᱜᱚᱨ ᱟᱨ ᱪᱮᱫ ᱟᱱᱟᱴ ᱮᱴᱠᱮᱴᱚᱬᱮ ᱠᱚ ᱢᱮᱱᱟᱜᱼᱟ? ᱦᱮᱸ, ᱵᱚᱞᱛᱮ ᱱᱚᱜᱼᱚᱭ ᱨᱟᱥᱛᱟ ᱜᱷᱟᱴ ᱟᱹᱰᱤ ᱡᱟᱭᱜᱟ ᱠᱚᱨᱮ ᱵᱟᱝ ᱦᱩᱭᱩᱜ ᱠᱟᱱᱟ᱾ ᱛᱮᱦᱮᱧ ᱱᱚᱜᱼᱚᱭ ᱡᱮᱢᱚᱱ ᱛᱟᱨᱤᱱᱤ ᱪᱩᱠ ᱠᱷᱚᱱ ᱱᱚᱣᱟ ᱥᱟᱱᱛᱤᱱᱤᱠᱮᱛᱚᱱ ᱥᱮᱫ ᱦᱤᱡᱩᱜ ᱡᱚᱠᱷᱚᱱ ᱚᱸᱰᱮ ᱡᱮ ᱨᱟᱥᱛᱟ ᱵᱟᱹᱲᱤᱡ ᱟᱠᱟᱱᱟ, ᱚᱱᱟᱴᱟᱜ ᱨᱟᱥᱛᱟ ᱡᱮᱢᱚᱱ ᱦᱩᱭ ᱞᱟᱹᱜᱤᱫ ᱱᱚᱣᱟ ᱦᱚᱸ ᱵᱮᱵᱚᱥᱛᱷᱟᱜ ᱢᱟ᱾ ᱚᱸᱰᱮ ᱛᱤᱨᱮ ᱥᱮ ᱱᱚᱛᱮ ᱪᱟᱞᱟᱜ ᱨᱮᱱᱟᱜ ᱚᱱᱟ ᱦᱚᱸ ᱵᱟᱹᱲᱤᱡ ᱢᱮᱱᱟᱜᱼᱟ᱾ ᱱᱟᱛᱮ ᱞᱟᱹᱞᱩᱣᱟᱹ ᱠᱷᱚᱱ ᱥᱟᱨᱟᱵᱮᱞᱟ ᱡᱮᱴᱟ ᱪᱟᱞᱟᱜ ᱦᱩᱭᱩᱜᱼᱟ, ᱚᱱᱟᱴᱟᱜ ᱨᱟᱥᱛᱟ ᱡᱟᱛᱮ ᱦᱩᱭᱩᱜ ᱢᱟ ᱛᱟᱲᱟᱛᱟᱲᱤ᱾ ᱛᱟᱦᱚᱞᱮᱢ ᱞᱟᱹᱭᱟ ᱯᱩᱨᱟᱹ ᱵᱞᱚᱠ ᱮᱨᱤᱭᱟ ᱨᱮᱜᱮ ᱱᱚᱝᱠᱟ ᱨᱟᱥᱛᱟ ᱠᱚ ᱟᱹᱰᱤ ᱡᱟᱭᱜᱟ ᱵᱟᱹᱲᱤᱡ ᱟᱠᱟᱱᱟ? ᱦᱮᱸ, ᱯᱩᱨᱟᱹ ᱵᱞᱚᱠ ᱴᱟ ᱜᱮ ᱟᱨᱠᱤ᱾ ᱱᱤᱛᱚᱜ ᱟᱹᱰᱤ ᱜᱟᱱ ᱨᱟᱥᱛᱟ ᱵᱟᱹᱲᱤᱡ ᱟᱠᱟᱱᱟ, ᱱᱚᱣᱟ ᱠᱚ ᱡᱟᱛᱮ ᱛᱟᱲᱟᱛᱟᱲᱤ ᱦᱩᱭᱩᱜᱼᱟ, ᱱᱚᱣᱟ ᱨᱮᱱᱟᱜ ᱚᱱᱟ ᱦᱚᱛᱮᱡ ᱛᱮ ᱰᱮᱯᱩᱴᱮᱥᱚᱱ᱾ ᱟᱪᱪᱷᱟ, ᱥᱩᱫᱷᱩ ᱱᱚᱰᱮ ᱜᱮ ᱰᱮᱯᱩᱴᱮᱥᱚᱱ ᱯᱮ ᱮᱢ ᱠᱮᱫᱟ ᱥᱮ ᱟᱨ ᱚᱠᱟ ᱠᱚᱨᱮ ᱰᱮᱯᱩᱴᱮᱥᱚᱱ? ᱱᱚᱣᱟ ᱠᱚᱫᱚ ᱚᱧᱪᱚᱞ ᱴᱩ ᱚᱧᱪᱚᱞ ᱞᱟᱦᱟᱛᱮ ᱮᱢ ᱦᱩᱭ ᱟᱠᱟᱱᱟ᱾ ᱚᱧᱪᱚᱞ ᱠᱷᱚᱱ ᱛᱚ ᱥᱴᱮᱴᱢᱮᱱᱴ ᱵᱟᱝ ᱦᱟᱛᱟᱣ ᱯᱚᱨᱡᱚᱱᱛᱚ, ᱦᱮᱸ, ᱟᱫᱚ ᱛᱚᱠᱷᱚᱱ ᱚᱱᱟ ᱵᱞᱚᱠ ᱚᱯᱷᱤᱥ ᱵᱟᱫᱽᱫᱷᱚ ᱛᱮ ᱜᱷᱮᱨᱟᱣ ᱦᱩᱭᱩᱜ ᱠᱟᱱᱟ ᱟᱨᱠᱤ᱾ ᱟᱪᱪᱷᱟ, ᱱᱚᱜᱼᱚᱭ ᱡᱮ ᱰᱮᱯᱩᱴᱮᱥᱚᱱ ᱯᱮ ᱮᱢ ᱠᱟᱜ, ᱱᱚᱣᱟ ᱡᱩᱫᱤ ᱟᱯᱮᱭᱟᱜ ᱠᱟᱹᱢᱤ ᱜᱮ ᱢᱟᱱᱮ ᱵᱟᱝ ᱦᱩᱭᱩᱜᱼᱟ, ᱛᱟᱦᱚᱞᱮ ᱪᱮᱫ ᱯᱮ ᱪᱤᱠᱟᱹᱭᱟ ᱤᱱᱟᱹ ᱯᱚᱨᱮ? ᱱᱚᱣᱟ ᱜᱷᱮᱨᱟᱣ ᱨᱮᱞᱮ ᱪᱟᱞᱟᱜ ᱟᱞᱮ, ᱰᱤᱮᱢ ᱚᱯᱷᱤᱥ ᱞᱮ ᱜᱷᱮᱨᱟᱣ ᱟᱞᱮ᱾ ᱟᱪᱪᱷᱟ᱾ ᱰᱤᱮᱢ ᱩᱱᱤ ᱪᱟᱯ ᱞᱮ ᱮᱢᱟᱞᱮ, ᱩᱱᱤ ᱪᱮᱫ ᱪᱤᱠᱟᱹᱭᱟ᱾ ᱛᱟᱨᱯᱚᱨ ᱯᱨᱚᱪᱩᱨ ᱱᱚᱣᱟ ᱟᱱᱫᱳᱞᱚᱱ ᱪᱟᱞᱟᱜ ᱠᱟᱱᱟ ᱥᱟᱨᱟ ᱤᱭᱟᱹ ᱨᱮ, ᱨᱟᱡᱽᱡᱚ ᱫᱷᱩᱨᱮ᱾ ᱟᱪᱪᱷᱟ, ᱱᱚᱣᱟ ᱫᱚ ᱚᱠᱚᱭ ᱰᱮᱯᱩᱴᱮᱥᱚᱱ ᱯᱮ ᱮᱢ ᱮᱫᱟ? ᱱᱚᱣᱟ ᱫᱚ ᱥᱤᱯᱤᱟᱭᱮᱢ ᱯᱟᱨᱴᱤ᱾ ᱚᱠᱟ ᱥᱚᱵᱷᱟ? ᱚᱠᱟ ᱠᱨᱤᱥᱚᱠ ᱥᱚᱵᱷᱟ? ᱦᱮᱸ, ᱠᱨᱤᱥᱚᱠ ᱥᱚᱵᱷᱟ᱾ ᱜᱚᱢᱠᱮ, ᱟᱢᱟᱜ ᱧᱩᱛᱩᱢ ᱫᱚ ᱪᱮᱫ? ᱤᱧᱟᱹᱜ ᱧᱩᱛᱩᱢ ᱫᱮᱵᱽᱫᱩᱞᱟᱞ ᱢᱩᱨᱢᱩ᱾ ᱚᱠᱟ ᱛᱟᱢ ᱚᱲᱟᱜ ᱫᱚ? ᱤᱧᱟᱹᱜ ᱚᱲᱟᱜ ᱦᱩᱭᱩᱜ ᱠᱟᱱᱟ ᱯᱟᱛᱷᱚᱨᱫᱚ ᱵᱷᱟᱜᱽᱣᱟᱱ ᱥᱚᱝᱥᱚᱫ ᱨᱤᱱᱤᱡ ᱥᱟᱠᱷᱟ ᱥᱚᱢᱯᱟᱫᱚᱠ᱾ ᱜᱚᱢᱠᱮ, ᱡᱚᱦᱟᱨ ᱜᱮ᱾ ᱡᱚᱦᱟᱨ ᱜᱮ᱾ ᱡᱚᱦᱟᱨ ᱜᱮ᱾ ᱛᱤᱦᱤᱧᱟᱜ ᱠᱷᱚᱵᱚᱨ ᱠᱚᱫᱚ ᱱᱤᱱ ᱦᱟᱹᱵᱤᱡ ᱜᱮ᱾ ᱱᱤᱛ ᱦᱟᱹᱵᱤᱡ ᱛᱮ ᱥᱟᱨ ᱥᱟᱹᱜᱩᱱ ᱴᱤᱵᱷᱤ ᱪᱮᱱᱮᱞ ᱵᱟᱝ ᱵᱚᱱ ᱥᱟᱵᱥᱠᱨᱟᱭᱤᱵ ᱟᱠᱟᱫ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱞᱟᱛᱮ ᱵᱟᱲᱟᱭ ᱦᱚᱪᱚ ᱞᱮᱯᱮ ᱟᱨ ᱥᱮᱭᱟᱨ ᱛᱟᱵᱚᱱ ᱯᱮ᱾ ᱥᱟᱱᱟᱢ ᱠᱚᱜᱮ ᱱᱟᱯᱟᱭ ᱵᱚᱱ ᱛᱟᱦᱮᱸ ᱠᱚᱜ ᱢᱟ᱾ ᱟᱨ ᱢᱤᱫ ᱫᱷᱟᱣ ᱥᱟᱱᱟᱢ ᱠᱚᱜᱮ ᱥᱟᱹᱜᱩᱱ ᱡᱚᱦᱟᱨ᱾